ᱡᱚᱦᱟᱨ ᱜᱮ ᱥᱟᱱᱟᱢ ᱠᱚ, ᱛᱮᱦᱮᱧᱟᱜ ᱟᱨ ᱢᱤᱫᱴᱟᱝ ᱱᱟᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮ ᱛᱟᱵᱚᱱᱟ? ᱟᱨ ᱟᱞᱮ ᱫᱚ ᱱᱚᱜᱼᱚᱭ ᱱᱚᱝᱠᱟ ᱱᱤᱭᱟᱹ ᱵᱟᱨᱥᱤᱧ ᱫᱚ ᱱᱟᱦᱟᱜ ᱫᱩᱠ ᱠᱚ ᱵᱟᱞᱮ ᱦᱤᱲᱤᱧ ᱟᱠᱟᱫᱼᱟ ᱛᱟᱵᱚ, ᱫᱩᱠ ᱫᱷᱟᱨᱟ ᱨᱮᱜᱮ ᱢᱮᱱᱟᱜ ᱞᱮᱭᱟ᱾ ᱦᱟᱲᱟᱢᱵᱟ ᱵᱟᱝᱛᱮ ᱚᱲᱟᱜ ᱠᱚ ᱥᱟᱢᱥᱩᱱ ᱜᱮ ᱵᱩᱡᱷᱟᱹᱜ ᱠᱟᱱᱟ, ᱵᱮᱥ ᱦᱚᱸ ᱵᱟᱭ ᱵᱩᱡᱷᱟᱹᱜ ᱠᱟᱱᱟ᱾ ᱟᱨ ᱱᱚᱣᱟ ᱡᱟᱭᱜᱟ ᱠᱚ ᱱᱚᱜᱼᱚᱭ ᱱᱚᱰᱮ ᱜᱮ ᱛᱟᱵᱚ ᱠᱩᱞᱦᱤ ᱤᱭᱟᱹ ᱨᱮᱜᱮ ᱜᱤᱛᱤᱡ ᱠᱚᱜᱼᱟᱭ᱾ ᱱᱚᱣᱟ ᱡᱟᱭᱜᱟ ᱠᱚ ᱠᱷᱟᱹᱞᱤ ᱜᱮᱭᱟ ᱱᱤᱛᱚᱝ ᱫᱚ, ᱟᱡ ᱵᱟᱹᱪᱩᱜ ᱮᱛᱮ ᱯᱩᱨᱟᱹ ᱱᱚᱣᱟ ᱠᱚ ᱮᱠᱮᱱ ᱯᱟᱨᱠᱚᱢ ᱜᱮ᱾ ᱟᱨ ᱡᱚᱛᱚ ᱦᱚᱲ ᱜᱮ ᱫᱩᱠ ᱨᱮᱜᱮ ᱱᱤᱭᱟᱹ ᱵᱟᱨᱥᱤᱧ ᱫᱚ ᱢᱮᱱᱟᱜ ᱠᱚ ᱛᱟᱞᱮᱭᱟ ᱟᱞᱮ ᱫᱚ᱾ ᱟᱨ ᱟᱯᱮ ᱛᱟᱵᱚ ᱪᱮᱫ ᱞᱮᱠᱟ ᱢᱮᱱᱟᱜ ᱯᱮᱭᱟ, ᱱᱤᱦᱟᱹᱛ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱵᱷᱤᱰᱤᱭᱳᱧ ᱟᱲᱟᱜ ᱞᱮᱜᱼᱟ ᱛᱟᱵᱚ, ᱟᱹᱰᱤ ᱦᱚᱲ ᱜᱮ ᱠᱚᱢᱮᱱᱴ ᱞᱮᱜᱼᱟ ᱠᱚ ᱡᱮ ᱢᱤᱫᱴᱟᱝ ᱯᱳᱥᱴ ᱞᱮᱜᱼᱟᱹᱧ ᱦᱟᱲᱟᱢᱵᱟᱣᱟᱜ ᱯᱷᱳᱴᱳ RIP ᱢᱮᱱᱛᱮ᱾ ᱛᱚ ᱟᱹᱰᱤ ᱜᱟᱱ ᱜᱮ ᱢᱟᱱᱮ ᱨᱤᱠᱩᱭᱮᱥᱴ ᱞᱮᱜᱼᱟ ᱠᱚ ᱡᱮ ᱵᱟᱝᱟ, ᱦᱟᱲᱟᱢᱵᱟᱣᱟᱜ ᱞᱟᱥᱴ ᱵᱷᱤᱰᱤᱭᱳ ᱠᱟᱱᱟ, ᱚᱱᱟ ᱫᱚ ᱟᱹᱜᱩᱭ ᱵᱤᱱ, ᱟᱯᱞᱳᱰ ᱵᱤᱱ᱾ ᱚᱱᱟ ᱠᱷᱟᱹᱛᱤᱨ ᱮᱠᱪᱩᱭᱮᱞᱤ ᱤᱧ ᱫᱚ ᱵᱟᱹᱧ ᱵᱷᱤᱰᱤᱭᱳ ᱟᱠᱟᱫᱼᱟ ᱛᱟᱵᱚ, ᱩᱱᱤ ᱵᱟᱹᱵᱩ ᱟᱡ ᱠᱟᱠᱟ ᱛᱟᱦᱮᱱᱮ ᱵᱷᱤᱰᱤᱭᱳ ᱞᱮᱜᱼᱟ᱾ ᱟᱨ ᱚᱱᱠᱟ ᱠᱚ ᱠᱚᱢᱮᱱᱴ ᱟᱠᱟᱫᱼᱟ ᱡᱮ ᱟᱢ ᱫᱚ ᱞᱟᱡᱟᱣ ᱵᱟᱢ ᱵᱩᱡᱷᱟᱹᱣᱮᱫᱼᱟ ᱩᱱ ᱡᱚᱦᱚᱜ ᱵᱷᱤᱰᱤᱭᱳᱢ ᱵᱮᱱᱟᱣᱮᱫᱼᱟ᱾ ᱮᱠᱪᱩᱭᱮᱞᱤ ᱤᱧ ᱫᱚ ᱵᱷᱤᱰᱤᱭᱳ ᱫᱚ ᱵᱟᱹᱧ ᱵᱮᱱᱟᱣ ᱟᱠᱟᱫᱼᱟ ᱚᱱᱟ ᱦᱤᱞᱳᱜ ᱫᱚ ᱛᱟᱵᱚ᱾ ᱡᱟᱦᱟᱸ ᱛᱤᱱᱟᱹᱜ ᱡᱮ ᱟᱲᱟᱜ ᱞᱮᱜᱼᱟᱹᱧ, ᱡᱟᱦᱟᱸ ᱛᱤᱱᱟᱹᱜ ᱯᱮ ᱧᱮᱞ ᱞᱮᱜᱼᱟ, ᱡᱚᱛᱚ ᱱᱩᱭ ᱵᱟᱹᱵᱩ ᱟᱡ ᱠᱟᱠᱟ ᱜᱮ ᱨᱟᱠᱟᱵ ᱞᱮᱫ ᱛᱟᱦᱮᱱᱟ᱾ ᱟᱨ ᱚᱱᱟ ᱟᱯᱮᱭᱟᱜ ᱨᱤᱠᱩᱭᱮᱥᱴ ᱦᱤᱥᱟᱹᱵ ᱛᱮ ᱱᱟᱦᱟᱜ ᱤᱧ ᱫᱚ ᱟᱲᱟᱜ ᱞᱮᱜᱼᱟᱹᱧ ᱛᱟᱵᱚ᱾ ᱟᱨ ᱚᱲᱟᱜ ᱨᱮᱦᱚᱸ ᱢᱮᱱᱮᱫᱼᱟ ᱠᱚ ᱟᱨ ᱢᱤᱫ ᱫᱤᱱ ᱵᱚ ᱧᱮᱞᱟ, ᱟᱲᱟᱜ ᱠᱟᱜ ᱠᱷᱟᱱ ᱧᱮᱞᱟᱵᱚ ᱟᱨ ᱢᱤᱫ ᱫᱤᱱ᱾ ᱟᱨ ᱟᱵᱚᱨᱮᱱ ᱯᱮᱲᱟ ᱠᱚ ᱚᱠᱚᱭ ᱠᱚ ᱵᱟᱠᱚ ᱧᱮᱞ ᱟᱠᱟᱫᱼᱟ, ᱵᱟᱠᱚ ᱦᱮᱡ ᱞᱮᱱᱟ, ᱩᱱᱠᱩ ᱠᱚ ᱴᱷᱤᱠᱟᱹᱭᱟᱠᱚ ᱡᱮ ᱵᱟᱝᱟ ᱱᱚᱝᱠᱟ ᱱᱚᱝᱠᱟ ᱢᱮᱱᱛᱮ ᱦᱩᱭᱱᱟ ᱢᱮᱱᱛᱮ᱾ ᱚᱱᱟ ᱠᱷᱟᱹᱛᱤᱨ ᱟᱲᱟᱜ ᱦᱩᱭ ᱞᱮᱱᱟ ᱵᱷᱤᱰᱤᱭᱳ᱾ ᱟᱫᱚ ᱟᱨᱦᱚᱸ ᱟᱹᱰᱤ ᱜᱟᱱ ᱜᱮ ᱠᱚᱢᱮᱱᱴ ᱠᱮᱜᱼᱟ ᱠᱚ ᱡᱮ ᱵᱟᱝᱟ, ᱱᱚᱣᱟ ᱵᱷᱤᱰᱤᱭᱳ ᱫᱚ ᱪᱮᱫᱟᱜ ᱟᱲᱟᱜ ᱠᱮᱜᱼᱟ ᱯᱮ, ᱪᱮᱫ ᱠᱷᱟᱹᱛᱤᱨ ᱯᱮ ᱟᱲᱟᱜ ᱠᱮᱜᱼᱟ, ᱱᱚᱝᱠᱟᱱᱟᱜ ᱵᱷᱤᱰᱤᱭᱳ ᱫᱚ ᱵᱟᱠᱚ ᱟᱲᱟᱜᱟ᱾ ᱛᱚ ᱵᱟᱰᱟᱭ ᱜᱮᱭᱟ ᱵᱚ ᱡᱮ ᱱᱚᱝᱠᱟᱱ ᱵᱷᱤᱰᱤᱭᱳ ᱫᱚ ᱟᱲᱟᱜ ᱞᱮᱠᱷᱟᱱ ᱢᱚᱱᱮ ᱠᱚ ᱵᱮᱥ ᱵᱟᱭ ᱵᱩᱡᱷᱟᱹᱜᱼᱟ, ᱠᱷᱟᱨᱟᱯ ᱵᱩᱡᱷᱟᱹᱜᱼᱟ, ᱱᱚᱝᱠᱟᱱ ᱵᱷᱤᱰᱤᱭᱳ ᱫᱚ ᱵᱟᱠᱚ ᱟᱲᱟᱜᱟ᱾ ᱛᱚ ᱟᱫᱷᱟ ᱢᱮᱛᱟ ᱫᱤᱧᱟ ᱯᱮ ᱟᱲᱟᱜ ᱯᱮ, ᱟᱫᱷᱟ ᱯᱮ ᱢᱮᱛᱟᱧ ᱠᱟᱱᱟ ᱪᱮᱫ ᱠᱷᱟᱹᱛᱤᱨᱮᱢ ᱟᱲᱟᱜ ᱠᱮᱜᱼᱟ᱾ ᱛᱚ ᱚᱱᱟ ᱠᱷᱟᱹᱛᱤᱨ ᱛᱟᱵᱚ ᱡᱟᱦᱟᱸ ᱵᱷᱤᱰᱤᱭᱳ ᱱᱟᱦᱟᱜ ᱤᱧ ᱟᱲᱟᱜ ᱞᱮᱜᱼᱟ, ᱚᱱᱟ ᱫᱚ ᱰᱤᱞᱤᱴ ᱠᱟᱫᱟ ᱟᱹᱧ᱾ ᱚᱠᱚᱭᱟᱜ ᱦᱚᱸ ᱚᱱᱟ ᱫᱚ ᱟᱞᱚ ᱦᱩᱭᱩᱜ ᱢᱟ, ᱢᱟᱱᱮ ᱡᱟᱦᱟᱸᱭ ᱠᱚ ᱧᱮᱞ ᱥᱟᱱᱟᱭᱮᱫ ᱠᱚ ᱛᱟᱦᱮᱱ ᱩᱱᱠᱩ ᱦᱚᱸ ᱟᱞᱚ ᱠᱚ ᱧᱮᱞ ᱫᱟᱲᱮᱭᱟᱜ ᱢᱟ, ᱡᱟᱦᱟᱸᱭ ᱠᱚ ᱵᱟᱝ ᱧᱮᱞ ᱥᱟᱱᱟᱭᱮᱫ ᱠᱚ ᱛᱟᱦᱮᱱ ᱩᱱᱠᱩ ᱢᱟ ᱵᱟᱠᱚ ᱧᱮᱞ ᱜᱮᱭᱟ᱾ ᱚᱱᱟ ᱠᱷᱟᱹᱛᱤᱨ ᱛᱮᱦᱮᱧ ᱚᱱᱟ ᱵᱷᱤᱰᱤᱭᱳ ᱫᱚ ᱰᱤᱞᱤᱴ ᱠᱟᱫᱟ ᱟᱹᱧ ᱛᱟᱵᱚ᱾ ᱦᱳᱭᱛᱳ ᱚᱱᱮ ᱚᱱᱠᱟ ᱱᱟᱦᱟᱜ ᱦᱟᱲᱟᱢᱵᱟ ᱫᱚ ᱵᱟᱹᱱᱩᱜ ᱮᱭᱟ᱾ ᱡᱟᱦᱟᱸᱭ ᱠᱚ ᱱᱟᱦᱟᱜ ᱵᱟᱯᱮ ᱧᱮᱞ ᱟᱠᱟᱫᱼᱟ ᱚᱱᱟ ᱵᱷᱤᱰᱤᱭᱳ, ᱩᱱᱠᱩᱧ ᱢᱮᱛᱟ ᱯᱮ ᱠᱟᱱᱟ ᱦᱟᱲᱟᱢᱵᱟ ᱫᱚ ᱵᱚᱸᱜᱟ ᱫᱤᱥᱚᱢ ᱮᱱᱟᱭ᱾ ᱟᱨ ᱵᱚᱸᱜᱟ ᱫᱚ ᱱᱟᱦᱟᱜ 29 ᱛᱟᱹᱨᱤᱠᱷ ᱦᱤᱞᱳᱜ ᱥᱤᱢ ᱨᱟᱜ 3ᱴᱟ ᱡᱚᱠᱷᱚᱱ ᱱᱟᱦᱟᱜ ᱮ ᱵᱚᱸᱜᱟᱭᱮᱱᱟ᱾ ᱟᱨ ᱚᱱᱟ ᱦᱤᱞᱳᱜ ᱜᱮ ᱡᱚᱛᱚᱣᱟᱜ ᱪᱷᱤᱸᱰᱟᱹᱣ ᱮᱱᱟ᱾ ᱟᱨ ᱛᱮᱦᱮᱧ ᱫᱚ 31 ᱛᱟᱹᱨᱤᱠᱷ ᱠᱟᱱᱟ ᱱᱟᱦᱟᱜ, ᱢᱟᱱᱮ ᱵᱟᱨᱥᱤᱧ ᱦᱩᱭ ᱜᱚᱫ ᱮᱱᱟ ᱵᱚᱸᱜᱟ ᱦᱟᱛᱮᱫ᱾ ᱮᱠᱪᱩᱭᱮᱞᱤ ᱛᱟᱵᱚ ᱵᱮᱥ ᱜᱮ ᱛᱟᱦᱮᱸ ᱠᱟᱱᱟ ᱦᱟᱲᱟᱢᱵᱟ ᱫᱚ, ᱟᱨ ᱡᱚᱛᱚ ᱦᱚᱲ ᱜᱮ ᱧᱮᱞ ᱞᱮᱫᱮᱭᱟ ᱯᱮ ᱢᱟᱲᱟᱝᱟᱜ ᱵᱷᱤᱰᱤᱭᱳ ᱠᱚᱨᱮ, ᱯᱩᱨᱟᱹ ᱵᱮᱥ ᱜᱮ ᱛᱟᱦᱮᱸ ᱠᱟᱱᱟ, ᱵᱟᱭ ᱨᱩᱣᱟᱹ ᱵᱟᱲᱟᱜ ᱠᱟᱱ ᱛᱟᱦᱮᱸᱫ ᱨᱩᱣᱟᱹ ᱠᱚᱦᱚᱸ᱾ ᱥᱳᱢᱵᱟᱨ ᱦᱤᱞᱳᱜ ᱪᱟᱞᱟᱣᱮᱱ ᱥᱳᱢᱵᱟᱨ ᱦᱤᱞᱳᱜᱟᱜ ᱠᱟᱛᱷᱟ ᱛᱟᱵᱚ᱾ ᱡᱟᱦᱟᱸ ᱤᱧ ᱢᱮᱱᱮᱫ ᱛᱟᱦᱮᱱ ᱛᱟᱵᱚ, ᱥᱳᱢᱵᱟᱨ ᱦᱤᱞᱳᱜᱟᱜ ᱜᱷᱚᱴᱚᱱᱟ ᱱᱟᱦᱟᱜ, ᱢᱟᱱᱮ ᱨᱩᱣᱟᱹ ᱢᱟ ᱵᱟᱭ ᱨᱩᱣᱟᱹᱜ ᱠᱟᱱ ᱛᱟᱦᱮᱱ ᱦᱟᱲᱟᱢᱵᱟ᱾ ᱟᱫᱚ ᱚᱱᱟ ᱦᱤᱞᱳᱜ ᱚᱱᱟ ᱵᱷᱤᱰᱤᱭᱳ ᱠᱚ ᱱᱟᱦᱟᱜ ᱢᱟᱲᱟᱝ, ᱢᱟᱱᱮ ᱥᱩᱴ ᱟᱠᱟᱫ ᱟᱹᱧ, ᱚᱱᱟ ᱵᱷᱤᱰᱤᱭᱳ ᱠᱚ ᱵᱟᱹᱧ ᱟᱹᱜᱩ ᱟᱠᱟᱫᱼᱟ ᱱᱟᱦᱟᱜ, ᱱᱚᱜᱼᱚᱭ ᱱᱚᱣᱟ ᱯᱨᱚᱵᱞᱮᱢ ᱠᱷᱟᱹᱛᱤᱨ᱾ ᱢᱟᱲᱟᱝ ᱡᱟᱦᱟᱸ ᱥᱩᱴ ᱟᱠᱟᱱ ᱚᱱᱟ ᱵᱷᱤᱰᱤᱭᱳ ᱠᱚ ᱢᱮᱱᱟᱜ ᱜᱮᱭᱟ, ᱚᱱᱟ ᱠᱚ ᱱᱟᱦᱟᱜ ᱟᱹᱜᱩᱭᱟᱹᱧ ᱱᱟᱦᱟᱜ᱾ ᱛᱚ ᱥᱳᱢᱵᱟᱨ ᱦᱤᱞᱳᱜ ᱛᱟᱵᱚ ᱢᱩᱞᱟᱹ ᱟᱲᱟᱜ ᱛᱟᱞᱮ ᱢᱟᱨᱟᱝ ᱞᱮᱱᱟ, ᱟᱹᱠᱷᱨᱤᱧ ᱜᱟᱱ ᱞᱮᱱᱟ ᱛᱟᱦᱮᱱ᱾ ᱛᱚ ᱛᱩᱫ ᱠᱮᱜᱼᱟ ᱞᱮ, ᱚᱱᱟ ᱠᱚᱞᱮ ᱟᱹᱨᱩᱵ ᱮᱫ ᱛᱟᱦᱮᱱ ᱞᱮ ᱟᱞᱮ ᱫᱚ᱾ ᱟᱹᱨᱩᱵ ᱦᱩᱭ ᱠᱟᱛᱮᱱ ᱟᱫᱷᱟ ᱫᱚ, ᱤᱱᱟᱹᱜ ᱛᱮᱜᱮ ᱴᱟᱭᱤᱢ ᱦᱩᱭᱮᱱ ᱠᱷᱟᱱ ᱵᱟᱹᱵᱩ ᱟᱡ ᱵᱟᱵᱟ ᱫᱚ ᱪᱟᱞᱟᱣᱮᱱᱟ ᱦᱟᱴ ᱛᱮ, ᱤᱫᱤ ᱠᱮᱜᱼᱟᱭ ᱢᱩᱞᱟᱹ ᱟᱲᱟᱜ᱾ ᱟᱨ ᱟᱫᱷᱟ ᱫᱚᱞᱮ ᱟᱹᱨᱩᱵ ᱠᱟᱱ ᱛᱟᱦᱮᱱ, ᱢᱮᱱᱮᱫᱼᱟ ᱞᱮ ᱡᱚᱛᱚ ᱟᱹᱨᱩᱵ ᱪᱟᱵᱟ ᱛᱮᱫᱚ ᱞᱮᱴᱚᱜᱼᱟ, ᱟᱫᱷᱟ ᱫᱚ ᱤᱫᱤ ᱦᱟᱱᱛᱟᱲ ᱢᱮ, ᱟᱫᱷᱟ ᱫᱚ ᱟᱹᱨᱩᱵ ᱦᱩᱭ ᱠᱟᱛᱮᱱ ᱱᱟᱦᱟᱜ ᱞᱮ ᱤᱫᱤ ᱦᱚᱴᱚ ᱟᱢᱟ᱾ ᱵᱟᱵᱟ ᱠᱚᱫᱚ ᱟᱞᱮ ᱫᱚᱞᱮ ᱟᱹᱨᱩᱵᱮᱫ ᱛᱟᱦᱮᱱ᱾ ᱛᱟᱭᱚᱢ ᱫᱚ ᱡᱷᱤ ᱛᱤᱠᱤᱱ ᱦᱚᱸᱠᱤᱱ ᱦᱮᱡ ᱞᱮᱱᱟ ᱱᱟᱞᱠᱳ ᱨᱮ᱾ ᱟᱫᱚ ᱦᱟᱲᱟᱢᱵᱟ ᱩᱱ ᱡᱚᱦᱚᱜ ᱦᱚᱸ 3ᱴᱟ, 3:30 ᱞᱮᱠᱟ ᱥᱟᱰᱮ ᱠᱟᱱᱟ᱾ ᱛᱟ ᱦᱟᱲᱟᱢ ᱵᱟᱵᱟ ᱫᱚ ᱨᱩᱣᱟᱹᱲ ᱦᱮᱡ ᱮᱱᱟᱭ ᱚᱲᱟᱜ ᱛᱮ᱾ ᱚᱱᱟ ᱢᱩᱞᱟᱹ ᱟᱲᱟᱜ ᱟᱹᱜᱩ ᱦᱚᱴᱚ ᱠᱟᱫᱟ, ᱡᱟᱦᱟᱸ ᱛᱤᱱᱟᱹᱜ ᱞᱮ, ᱢᱟᱱᱮ, ᱟᱹᱨᱩᱵ ᱞᱮᱜᱼᱟ ᱞᱮ, ᱤᱱᱟᱹ ᱟᱹᱜᱩ ᱦᱚᱴᱚ ᱠᱟᱫᱟᱭ᱾ ᱵᱟᱹᱵᱩ ᱟᱡ ᱵᱟᱵᱟ ᱫᱚ ᱦᱟᱴ ᱮ ᱪᱟᱞᱟᱣᱮᱱᱟ᱾ ᱛᱟᱭᱚᱢ ᱫᱚ ᱦᱟᱲᱟᱢᱵᱟ ᱱᱚᱣᱟ ᱯᱤᱸᱰᱟᱹ ᱨᱮᱜᱮ ᱫᱩᱲᱩᱵ ᱟᱠᱟᱱᱟᱭ, ᱱᱚᱜᱼᱚᱭ ᱱᱚᱣᱟ ᱡᱟᱭᱜᱟ ᱨᱮᱜᱮ ᱫᱩᱲᱩᱵ ᱟᱠᱟᱱᱟᱭ᱾ ᱵᱟᱵᱟ ᱜᱮ ᱧᱮᱞ ᱧᱟᱢ ᱠᱮᱫᱮ ᱠᱷᱟᱱ ᱢᱮᱛᱟᱭ ᱠᱟᱱᱟ, "ᱮ ᱵᱟᱹᱵᱩ, ᱚᱲᱟᱜ ᱠᱷᱟᱹᱲ ᱠᱟᱹᱧ ᱢᱮ", ᱢᱮᱛᱟᱭ ᱠᱟᱱᱟᱭ᱾ ᱛᱟᱨᱯᱚᱨᱮ ᱵᱟᱵᱟ ᱢᱮᱛᱟᱭ ᱠᱟᱱᱟ, "ᱵᱮᱲᱟ ᱢᱮᱱᱟᱭ ᱜᱮᱭᱟ, 3ᱴᱟ ᱜᱮ ᱥᱟᱰᱮ ᱟᱠᱟᱱᱟ, 4ᱴᱟ ᱦᱚᱸ ᱟᱹᱣᱨᱤ ᱥᱟᱰᱮᱭᱟ, ᱛᱟᱦᱮᱸ ᱦᱟᱛᱟᱲᱚᱜ ᱢᱮ, ᱚᱲᱟᱜ ᱨᱮᱦᱚᱸ ᱱᱟᱦᱟᱜ ᱵᱮᱥ ᱵᱟᱢ ᱵᱩᱡᱷᱟᱹᱣᱟ, ᱚᱰᱚᱠᱚᱜ ᱜᱮ ᱥᱟᱱᱟᱢᱟ ᱵᱟᱨᱦᱮ᱾" "ᱵᱟᱝᱟ, ᱤᱧ ᱫᱚ ᱠᱷᱟᱹᱲ ᱠᱟᱹᱧ ᱢᱮᱜᱮ", ᱢᱮᱛᱟᱭ ᱠᱟᱱᱟ᱾ "ᱵᱟᱝᱟ, ᱛᱟᱦᱮᱸ ᱦᱟᱛᱟᱲᱚᱜ ᱢᱮᱥᱮ, ᱠᱷᱟᱹᱲ ᱠᱟᱢ ᱜᱮᱫᱚ ᱱᱟᱦᱟᱜ ᱞᱮ ᱟᱨ ᱢᱤᱫ ᱰᱚᱸᱰᱮᱠ᱾" "ᱵᱟᱝᱟ, ᱤᱧ ᱫᱚ ᱠᱷᱟᱹᱲ ᱠᱟᱹᱧ ᱢᱮ᱾" ᱟᱡ ᱢᱟᱱᱮ ᱡᱤᱫ ᱠᱮᱜᱼᱟᱭ, ᱟᱨ ᱦᱟᱲᱟᱢ ᱦᱚᱲ ᱢᱟ ᱡᱤᱫ ᱜᱮᱭᱟ ᱠᱚ ᱜᱤᱫᱽᱨᱟᱹ ᱞᱮᱠᱟ, ᱢᱟᱱᱮ ᱟᱠᱚ ᱡᱟᱦᱟᱱᱟᱜ ᱠᱚ ᱢᱮᱱᱟ ᱚᱱᱟᱜᱮ᱾ ᱛᱚ ᱵᱟᱵᱟ ᱦᱚᱸ ᱟᱡᱟᱜ ᱠᱟᱛᱷᱟ ᱫᱚᱦᱚ ᱠᱮᱫ ᱛᱮ ᱠᱷᱟᱹᱲ ᱠᱟᱫᱮᱭᱟ ᱚᱲᱟᱜ ᱛᱮ᱾ ᱱᱚᱸᱰᱮ ᱠᱷᱚᱱ ᱛᱤᱭᱳᱜ ᱠᱷᱟᱹᱲ ᱠᱟᱫᱮᱭᱟ ᱚᱲᱟᱜ ᱛᱮ᱾ ᱛᱟᱭᱚᱢ ᱫᱚ ᱵᱟᱵᱟ ᱫᱚ ᱪᱟᱞᱟᱣᱮᱱᱟᱭ, ᱟᱨᱦᱚᱸ ᱜᱟᱹᱰᱤ ᱠᱚ ᱚᱰᱚᱠᱮᱜᱼᱟᱭ, ᱟᱨ ᱡᱟᱦᱟᱸ ᱛᱤᱱᱟᱹᱜ ᱱᱟᱦᱟᱜ ᱢᱩᱞᱟᱹ ᱟᱲᱟᱜ ᱵᱟᱭ ᱤᱫᱤ ᱪᱟᱵᱟ ᱟᱠᱟᱫ ᱵᱟᱹᱵᱩ ᱟᱡ ᱵᱟᱵᱟ, ᱚᱱᱟ ᱱᱟᱦᱟᱜ ᱤᱫᱤ ᱦᱚᱴᱚᱣᱟᱭ ᱞᱟᱹᱜᱤᱫ ᱵᱟᱭᱤᱠ ᱮ ᱚᱰᱚᱠᱮᱫ ᱛᱟᱦᱮᱱ ᱵᱟᱲᱜᱮ ᱥᱮᱫ ᱠᱷᱚᱱ᱾ ᱛᱟᱭᱚᱢ ᱫᱚ ᱦᱟᱲᱟᱢ ᱵᱟ ᱫᱚ ᱵᱚᱞᱚᱭᱮᱱᱟᱭ, ᱩᱱᱤ ᱢᱟ ᱠᱷᱟᱹᱲ ᱠᱟᱫᱮᱭᱟᱭ᱾ ᱛᱟᱨᱯᱚᱨᱮ ᱟᱡ ᱥᱩᱨ ᱨᱮ ᱜᱷᱚᱱᱴᱟ ᱛᱟᱦᱮᱸ ᱠᱟᱱᱟ ᱪᱮᱭᱟᱨ ᱨᱮ, ᱩᱱᱤ ᱢᱟ ᱮᱱᱤ ᱴᱟᱭᱤᱢ ᱜᱷᱚᱱᱴᱟ ᱵᱟᱭ ᱧᱮᱞ ᱞᱮᱠᱷᱟᱱ ᱵᱟᱭ ᱛᱟᱦᱮᱸ ᱫᱟᱲᱮᱭᱟᱜᱼᱟ᱾ ᱟᱡ ᱛᱟᱦᱮᱱᱟᱭ ᱢᱟᱱᱮ ᱚᱱᱟ ᱥᱩᱨ ᱨᱮ ᱜᱷᱚᱱᱴᱟ ᱱᱤᱦᱟᱹᱛᱮ ᱛᱟᱦᱮᱱ ᱜᱮᱭᱟ᱾ ᱛᱚ ᱜᱷᱚᱱᱴᱟᱭ ᱧᱮᱞ ᱠᱮᱜᱼᱟ ᱱᱤᱱᱟᱹᱜ ᱴᱟᱭᱤᱢ ᱦᱩᱭ ᱟᱠᱟᱱᱟ, ᱠᱷᱟᱱ ᱵᱮᱲᱟ ᱜᱮ ᱵᱩᱡᱷᱟᱹᱜ, ᱵᱮᱲᱟ ᱢᱮᱱᱟᱭ ᱞᱮᱠᱟ ᱜᱮ ᱵᱩᱡᱷᱟᱹᱜ, ᱢᱟᱱᱮ ᱵᱮᱲᱟ ᱢᱮᱱᱟᱭᱟ ᱢᱮᱱᱮᱜᱼᱟᱭ᱾ ᱛᱟᱨᱯᱚᱨᱮ ᱩᱱᱤ ᱫᱚ, ᱟᱞᱮ ᱫᱚ ᱚᱠᱚᱭ ᱦᱚᱸ ᱵᱟᱞᱮ ᱛᱟᱦᱮᱸ ᱠᱟᱱᱟ, ᱡᱚᱛᱚ ᱯᱟᱲ ᱞᱮ ᱪᱟᱞᱟᱣ ᱞᱮᱱᱟ, ᱟᱭᱳ ᱛᱟᱹᱠᱤᱱ ᱦᱚᱸ ᱜᱩᱯᱤ ᱠᱤᱱ ᱪᱟᱞᱟᱣ ᱞᱮᱱᱟ᱾ ᱛᱟᱭᱚᱢ ᱫᱚ ᱟᱡ ᱛᱮᱜᱮ ᱩᱱᱤ ᱫᱚ ᱵᱟᱹᱭ ᱵᱟᱹᱭ ᱛᱮ ᱚᱰᱚᱠᱮᱱᱟᱭ᱾ ᱚᱰᱚᱠᱮᱱᱟᱭ ᱡᱮᱛᱮ ᱵᱮᱲᱟ ᱱᱚᱜᱼᱚᱭ ᱱᱚᱰᱮ ᱥᱮᱴᱮᱨ ᱟᱠᱟᱱᱟᱭ, ᱡᱟᱦᱟᱸ ᱡᱟᱭᱜᱟ ᱨᱮ ᱟᱡ ᱮ ᱜᱤᱛᱤᱡ ᱠᱚᱜᱼᱟ ᱚᱸᱰᱮ᱾ ᱛᱚ ᱯᱟᱨᱠᱚᱢ ᱨᱮ ᱫᱩᱲᱩᱵ ᱠᱟᱱ ᱚᱠᱛᱚ ᱨᱮ ᱪᱮᱫ ᱞᱮᱠᱟ ᱪᱚᱭ ᱰᱤᱥᱵᱮᱞᱮᱱᱥ ᱮᱱᱟ, ᱛᱟᱭᱚᱢ ᱫᱚ ᱧᱩᱨ ᱮᱱᱟᱭ ᱱᱚᱜᱼᱚᱭ ᱱᱚᱰᱮ, ᱱᱚᱜᱼᱚᱭ ᱱᱚᱣᱟ ᱡᱟᱭᱜᱟ ᱨᱮ ᱧᱩᱨ ᱮᱱᱟᱭ᱾ ᱵᱟᱵᱟ ᱵᱟᱭᱤᱠ ᱦᱚᱸᱭ ᱥᱟᱵ ᱟᱠᱟᱜᱼᱟ ᱟᱨ ᱥᱮᱴᱮᱨ ᱦᱚᱸᱭ ᱥᱮᱴᱮᱨ ᱟᱠᱟᱱᱟ᱾ ᱵᱟᱭᱤᱠ ᱮ ᱟᱲᱟᱜ ᱜᱤᱰᱤ ᱠᱟᱜ ᱛᱮᱦᱚᱸᱭ ᱢᱩᱥᱠᱤᱞ ᱮᱱᱟ, ᱛᱤᱸᱜᱩ ᱵᱟᱲᱟ ᱛᱮᱫᱚ ᱱᱩᱭ ᱫᱚᱭ ᱧᱩᱨ ᱮᱱᱟ᱾ ᱛᱟᱨᱯᱚᱨᱮ ᱧᱩᱨ ᱮᱱ ᱠᱷᱟᱱ ᱵᱟᱵᱟ ᱦᱚᱸ ᱦᱚᱨᱚᱵᱚᱨᱚ ᱵᱟᱭᱤᱠ ᱮ ᱛᱤᱸᱜᱩ ᱜᱚᱫ ᱠᱟᱜ ᱛᱮ ᱫᱟᱹᱲ ᱦᱮᱡ ᱮᱱᱟ᱾ ᱛᱟᱭᱚᱢ ᱟᱞᱮ ᱦᱚᱸ ᱚᱱᱛᱮ ᱠᱷᱚᱱ ᱞᱮ ᱦᱤᱡᱩᱜ ᱠᱟᱱ ᱛᱟᱦᱮᱱ ᱢᱩᱞᱟᱹ ᱟᱲᱟᱜ ᱠᱚ ᱟᱹᱜᱩ ᱟᱛᱮᱱ᱾ ᱛᱟᱨᱯᱚᱨᱮ ᱵᱟᱹᱵᱩ ᱟᱡ ᱠᱟᱠᱟᱭ ᱦᱮᱡ ᱞᱮᱱᱟ ᱱᱟᱞᱠᱳ ᱨᱤᱱᱤᱡ, ᱡᱟᱦᱟᱸᱭ ᱵᱟᱞᱮᱥᱚᱨ ᱨᱮ ᱛᱟᱦᱮᱱ ᱠᱟᱱᱟ, ᱩᱱᱤ ᱦᱚᱸ ᱫᱟᱹᱲ ᱦᱮᱡ ᱜᱚᱫ ᱮᱱᱟᱭ, ᱵᱟᱵᱟ ᱦᱚᱸ ᱫᱟᱹᱲ ᱦᱮᱡ ᱜᱚᱫ ᱮᱱᱟᱭ᱾ ᱛᱟᱭᱚᱢ ᱫᱚ ᱵᱟᱨ ᱦᱚᱲ ᱛᱮ ᱨᱟᱠᱟᱵ ᱠᱮᱫᱮᱭᱟ ᱠᱤᱱ᱾ ᱛᱟᱭᱚᱢ ᱫᱚ ᱱᱚᱰᱮ ᱯᱟᱨᱠᱚᱢ ᱨᱮᱜᱮ ᱠᱤᱱ ᱜᱤᱛᱤᱡ ᱠᱟᱫᱮᱭᱟ, ᱯᱟᱨᱠᱚᱢ ᱨᱮᱜᱮ ᱜᱤᱛᱤᱡ ᱠᱟᱫᱮᱭᱟ ᱠᱤᱱ᱾ ᱛᱟᱭᱚᱢ ᱫᱚ ᱢᱟᱱᱮ ᱡᱟᱸᱜᱟ ᱦᱟᱹᱥᱩᱧ ᱠᱟᱱᱟ, ᱡᱟᱸᱜᱟ ᱦᱟᱹᱥᱩᱧ ᱠᱟᱱᱟ, ᱡᱟᱸᱜᱟ ᱠᱚᱠᱤᱱ ᱤᱥᱠᱤᱨ ᱧᱚᱜ ᱠᱟᱫᱮᱭᱟ ᱠᱤᱱ, ᱥᱤᱫᱷᱟᱹ ᱧᱚᱜ ᱠᱟᱫᱮᱭᱟ ᱠᱤᱱ᱾ ᱚᱱᱠᱟ ᱫᱚ ᱪᱮᱫ ᱦᱚᱸ, ᱢᱟᱱᱮ ᱵᱷᱤᱛᱟᱹᱨ ᱵᱷᱤᱛᱟᱹᱨ ᱛᱮ ᱢᱟᱲ ᱞᱮᱱ ᱜᱮᱭᱟᱭ ᱯᱟᱞᱮᱱ᱾ ᱛᱚ ᱢᱮᱱᱮᱫ ᱦᱟᱹᱥᱩᱭᱤᱧ ᱠᱟᱱᱟ᱾ ᱛᱟᱭᱚᱢ ᱫᱚ ᱵᱟᱹᱵᱩ ᱟᱡ ᱵᱟᱵᱟ ᱜᱮ ᱚᱲᱟᱜ ᱮ ᱠᱷᱟᱹᱲ ᱠᱮᱫᱮᱭᱟ᱾ ᱟᱨ ᱟᱞᱮ ᱢᱟ ᱚᱠᱚᱭ ᱦᱚᱸ ᱵᱟᱞᱮ ᱛᱩᱞ ᱫᱟᱲᱮᱭᱟᱭᱟ ᱮᱠᱞᱟ ᱛᱮᱢᱟ᱾ ᱵᱟᱹᱵᱩ ᱟᱡ ᱵᱟᱵᱟ ᱜᱮ ᱦᱚᱵᱚᱨ ᱠᱷᱟᱹᱲ ᱠᱮᱫᱮᱭᱟ ᱚᱲᱟᱜ ᱛᱮ᱾ ᱛᱟᱭᱚᱢ ᱫᱚ ᱦᱟᱹᱥᱩᱧ ᱠᱟᱱᱟ, ᱦᱟᱹᱥᱩᱧ ᱠᱟᱱᱟ, ᱢᱟᱹᱞᱤᱥ ᱠᱟᱹᱧ ᱯᱮ᱾ ᱛᱟᱭᱚᱢ ᱫᱚ ᱡᱷᱤ ᱱᱟᱞᱠᱳ ᱨᱤᱱᱤᱡ ᱩᱱᱤ ᱢᱟᱹᱞᱤᱥ ᱵᱟᱲᱟ ᱠᱟᱫᱮᱭᱟᱭ᱾ ᱛᱟᱭᱚᱢ ᱫᱚ ᱩᱱᱟᱹᱜ ᱥᱤᱨᱤᱭᱟᱥ ᱫᱚ ᱵᱟᱝᱟ, ᱦᱳᱭ ᱱᱤᱛᱚᱝ ᱫᱚ ᱵᱮᱥ ᱜᱤᱧ ᱵᱩᱡᱷᱟᱹᱣᱮᱫᱼᱟ᱾ ᱢᱟᱹᱞᱤᱥ ᱵᱟᱲᱟ ᱠᱮᱫᱮ ᱠᱷᱟᱱ ᱞᱮ ᱢᱮᱱᱮᱫᱼᱟ ᱱᱤᱛᱚᱝ ᱫᱚ ᱵᱮᱥ ᱜᱤᱧ ᱵᱩᱡᱷᱟᱹᱣᱮᱫᱼᱟ᱾ ᱛᱟᱭᱚᱢ ᱫᱚ ᱦᱟᱴ ᱞᱮ ᱪᱟᱞᱟᱣᱮᱱᱟ, ᱟᱞᱮ ᱫᱚ ᱥᱳᱢᱵᱟᱨ ᱦᱟᱴ, ᱵᱟᱹᱵᱩ ᱟᱡ ᱵᱟᱵᱟ ᱦᱚᱸ ᱪᱟᱞᱟᱣ ᱟᱠᱟᱱᱟᱭ᱾ ᱠᱷᱟᱱ ᱩᱱᱤ ᱦᱚᱸ ᱵᱷᱤᱸᱫᱟᱹᱲ ᱵᱟᱲᱟᱭ ᱠᱮᱫ ᱠᱷᱟᱱ ᱦᱚᱦᱚᱣᱟᱫ ᱫᱮᱭᱟᱞᱮ, ᱯᱟᱹᱨᱤᱭᱟᱫ ᱞᱮᱭᱟᱞᱮ, ᱩᱱᱤ ᱦᱮᱡ ᱮᱱᱛᱮ ᱠᱷᱟᱹᱲ ᱠᱟᱫᱮᱭᱟᱭ ᱚᱲᱟᱜ ᱛᱮ᱾ ᱵᱟᱝᱟ, ᱦᱳᱭ, ᱠᱷᱟᱹᱲ ᱠᱟᱫᱮᱭᱟᱭ᱾ ᱛᱟᱭᱚᱢ ᱟᱞᱮ ᱦᱚᱸ ᱦᱟᱴ ᱞᱮ ᱪᱟᱞᱟᱣᱮᱱᱟ᱾ ᱛᱟᱨᱯᱚᱨᱮ ᱵᱟᱹᱵᱩ ᱟᱡ ᱵᱟᱵᱟ ᱦᱚᱸ ᱟᱬᱜᱟᱛ ᱨᱮ ᱪᱟᱵᱟ ᱠᱮᱜᱼᱟᱭ ᱢᱩᱞᱟᱹ ᱟᱲᱟᱜ᱾ ᱟᱞᱮ ᱦᱚᱸᱞᱮ ᱪᱟᱞᱟᱣᱮᱱᱟ᱾ ᱛᱟᱨᱯᱚᱨᱮ ᱠᱤᱨᱤᱧ ᱵᱟᱲᱟ ᱟᱹᱜᱩ ᱠᱮᱜᱼᱟ ᱞᱮ᱾ ᱛᱟᱭᱚᱢ ᱫᱚ ᱟᱹᱭᱩᱵ, ᱛᱤᱱᱟᱹᱜ ᱟᱹᱭᱩᱵᱚᱜ ᱠᱟᱱᱟ, ᱢᱮᱱᱮᱫᱼᱟ ᱥᱚᱠᱛᱚ ᱦᱟᱹᱥᱩᱭᱤᱧ ᱠᱟᱱᱟ᱾ ᱡᱟᱸᱜᱟ ᱜᱮ ᱦᱟᱹᱥᱩᱧ ᱠᱟᱱᱟ ᱢᱮᱱᱮᱫᱼᱟ, ᱡᱟᱸᱜᱟ ᱜᱮ ᱦᱟᱹᱥᱩᱧ ᱠᱟᱱᱟ᱾ ᱯᱩᱨᱟᱹ ᱢᱤᱫ ᱡᱚᱡᱚᱢ ᱡᱟᱸᱜᱟ ᱫᱚ ᱢᱟᱱᱮ ᱵᱟᱭ ᱤᱭᱟᱹ ᱫᱟᱲᱮᱭᱟᱫᱟ, ᱱᱚᱣᱟ ᱵᱟᱭ ᱵᱮᱸᱰ ᱫᱟᱲᱮᱭᱟᱫᱟ᱾ ᱵᱟᱹᱭ ᱵᱟᱹᱭ ᱛᱮ ᱦᱟᱹᱥᱩ ᱰᱷᱮᱨ ᱮᱱᱟ᱾ ᱛᱟᱭᱚᱢ ᱫᱚ ᱟᱞᱮ ᱞᱳᱠᱟᱞ ᱨᱤᱱᱤᱡ ᱜᱮ ᱢᱤᱫᱴᱟᱝ ᱰᱟᱠᱴᱚᱨ ᱢᱮᱱᱟᱭᱟ, ᱱᱚᱛᱮ ᱫᱚ ᱟᱡ ᱜᱮ ᱴᱨᱤᱴᱢᱮᱱᱴ ᱵᱟᱲᱟ ᱞᱮᱭᱟ᱾ ᱩᱱᱤ ᱞᱮ ᱦᱚᱦᱚ ᱟᱫᱮᱭᱟ, ᱯᱷᱳᱱ ᱟᱫᱮᱭᱟᱞᱮ, ᱛᱟᱭᱚᱢ ᱦᱮᱡ ᱮᱱᱟᱭ᱾ ᱛᱟᱨᱯᱚᱨᱮ ᱚᱱᱟ ᱤᱧᱡᱮᱠᱥᱚᱱ ᱠᱚ ᱮᱢᱟᱫ ᱫᱮᱭᱟ, ᱯᱮᱱ ᱠᱤᱞᱟᱨ ᱤᱧᱡᱮᱠᱥᱚᱱ ᱠᱚ ᱪᱮᱫ ᱠᱚ ᱮᱢᱟᱫ ᱫᱮᱭᱟ, ᱴᱷᱤᱠ ᱜᱮᱭᱟ᱾ ᱧᱤᱫᱟᱹ ᱦᱚᱸ, ᱧᱤᱫᱟᱹ ᱫᱚ ᱴᱷᱤᱠ ᱜᱮ ᱡᱟᱹᱯᱤᱫ ᱠᱮᱜᱼᱟᱭ, ᱧᱤᱫᱟᱹ ᱫᱚ ᱴᱷᱤᱠ ᱜᱮ ᱡᱟᱹᱯᱤᱫ ᱠᱮᱜᱼᱟᱭ, ᱡᱟᱹᱯᱤᱫ ᱠᱮᱜᱼᱟᱭ, ᱟᱸᱜᱟᱭᱮᱱᱟ ᱴᱷᱤᱠ ᱜᱮ᱾ ᱛᱟᱭᱚᱢ ᱚᱱᱠᱟ ᱚᱱᱟ ᱦᱤᱞᱳᱜ ᱫᱚ ᱚᱱᱟ ᱤᱧᱡᱮᱠᱥᱚᱱ ᱤᱭᱟᱹ ᱠᱚᱛᱮ ᱯᱟᱞᱮ ᱚᱱᱟ ᱡᱷᱟᱰᱟ ᱠᱚᱦᱚᱸ ᱵᱟᱭ ᱡᱷᱟᱰᱟ ᱞᱮᱜᱼᱟ᱾ ᱛᱟᱨᱯᱚᱨᱮ ᱫᱚᱥᱟᱨ ᱦᱤᱞᱳᱜ ᱫᱚᱭ ᱡᱷᱟᱰᱟ ᱧᱚᱜ ᱮᱱᱟ, ᱡᱷᱟᱰᱟ ᱧᱚᱜ ᱮᱱᱟᱭ, ᱵᱮᱰ ᱨᱮᱜᱮ ᱡᱷᱟᱰᱟ ᱠᱮᱜᱼᱟᱭ, ᱦᱳᱭ, ᱯᱟᱨᱠᱚᱢ ᱨᱮᱜᱮ ᱡᱷᱟᱰᱟ ᱠᱮᱜᱼᱟᱭ᱾ ᱚᱸᱰᱮ ᱜᱮ ᱪᱮᱧᱡᱽ ᱠᱮᱫᱮᱭᱟ ᱠᱚ, ᱢᱮᱱ ᱠᱮᱫᱮᱭᱟ ᱠᱚ, ᱴᱷᱤᱠ ᱜᱮᱭᱟ, ᱥᱤᱨᱤᱭᱟᱥ ᱠᱚᱫᱚ ᱚᱱᱠᱟ ᱫᱚ ᱵᱟᱝ, ᱡᱚᱛᱚᱣᱟᱜ ᱜᱮ᱾ ᱠᱷᱟᱹᱞᱤ ᱚᱱᱮ ᱡᱚᱢᱮᱫ ᱡᱚᱠᱷᱟᱜ ᱮ ᱵᱟᱭ ᱴᱟᱨᱦᱟᱣ ᱫᱟᱲᱮᱭᱟᱜ ᱠᱟᱱ ᱛᱟᱦᱮᱱᱮ, ᱩᱞᱟᱹᱭᱮᱫ ᱛᱟᱦᱮᱱᱮ᱾ ᱚᱱᱟ ᱩᱞᱟᱹ ᱨᱟᱱ ᱠᱚ ᱮᱢᱟᱫ ᱫᱮᱭᱟ ᱞᱮ ᱛᱟᱦᱮᱱ, ᱩᱞᱟᱹ ᱨᱟᱱ ᱠᱚᱦᱚᱸ ᱮᱢ ᱞᱮᱱ ᱜᱮᱭᱟ ᱛᱟᱦᱮᱱ᱾ ᱛᱟᱭᱚᱢ ᱫᱚ ᱚᱲᱟᱜ ᱦᱮᱡ ᱠᱟᱛᱮᱫ ᱦᱚᱸ ᱟᱹᱞᱤᱧ ᱦᱚᱸ ᱟᱹᱰᱤ ᱫᱤᱱ, ᱢᱟᱱᱮ 3-4 ᱫᱤᱱ ᱞᱤᱧ ᱦᱩᱭᱱᱟ᱾ ᱟᱨ ᱡᱷᱤ ᱛᱤᱠᱤᱱ ᱦᱚᱸ ᱟᱹᱰᱤ ᱫᱤᱱ ᱠᱤᱱ ᱦᱩᱭᱱᱟ, ᱠᱟᱹᱢᱤ ᱠᱚ ᱟᱹᱠᱤᱱᱟᱜ ᱪᱷᱩᱴᱤᱜ ᱠᱟᱱᱟ᱾ ᱮᱱᱠᱷᱟᱱ ᱫᱚ ᱚᱱᱟ ᱦᱤᱞᱳᱜ ᱢᱟ ᱴᱷᱤᱠ ᱜᱮᱭᱟ, ᱢᱚᱝᱜᱚᱞᱵᱟᱨ, ᱵᱩᱫᱷᱵᱟᱨ, ᱢᱚᱝᱜᱚᱞᱵᱟᱨ ᱦᱤᱞᱳᱜ ᱢᱟ ᱴᱷᱤᱠ ᱜᱮᱭᱟ ᱯᱩᱨᱟᱹ᱾ ᱛᱟᱨᱯᱚᱨᱮ ᱧᱤᱫᱟᱹ ᱦᱟᱹᱥᱩ ᱠᱮᱫᱮᱭᱟ, ᱧᱤᱫᱟᱹ ᱦᱟᱹᱥᱩ ᱠᱮᱫᱮᱭᱟ, ᱴᱷᱤᱠ ᱜᱮᱭᱟ᱾ ᱟᱨ ᱢᱤᱫᱴᱟᱝ ᱰᱚᱠᱴᱚᱨ ᱦᱮᱡ ᱮᱱᱟ, ᱩᱱᱤ ᱥᱩᱭ ᱠᱮᱫᱮᱭᱟᱭ᱾ ᱥᱩᱭ ᱨᱟᱱ ᱠᱚᱫᱚ ᱯᱩᱨᱟᱹ ᱠᱚᱱᱴᱤᱱᱤᱭᱩ ᱜᱮ ᱪᱟᱹᱞᱩᱭᱮᱱᱟ, ᱜᱟᱥᱟᱣ ᱢᱟᱹᱞᱤᱥ ᱠᱚᱦᱚᱸ ᱴᱷᱤᱠ ᱜᱮ ᱪᱟᱹᱞᱩᱭᱮᱱᱟ, ᱴᱷᱤᱠ ᱜᱮ ᱡᱚᱢ ᱧᱩ ᱠᱮᱜᱼᱟ, ᱦᱚᱨᱞᱤᱠᱥ ᱠᱚ, ᱪᱷᱟᱹᱛᱩᱣᱟ ᱠᱚ, ᱪᱟ ᱠᱚ ᱴᱷᱤᱠ ᱴᱟᱭᱤᱢ ᱨᱮᱜᱮ ᱡᱚᱢ ᱠᱮᱜᱼᱟ᱾ ᱛᱟᱭᱚᱢ ᱫᱚ ᱵᱩᱫᱷᱵᱟᱨ ᱧᱤᱫᱟᱹ ᱫᱚ, ᱦᱳᱭ, ᱵᱩᱫᱷᱵᱟᱨ ᱦᱤᱞᱳᱜ, ᱵᱩᱫᱷᱵᱟᱨ ᱮᱱᱟ, ᱥᱮᱛᱟᱜ ᱮᱱᱟ, ᱵᱩᱫᱷᱵᱟᱨ ᱮᱱᱟ, ᱚᱱᱟ ᱦᱤᱞᱳᱜ ᱦᱚᱸ ᱴᱷᱤᱠ ᱜᱮᱭᱟ ᱯᱩᱨᱟᱹ᱾ ᱡᱷᱟᱰᱟ ᱫᱚᱭ ᱡᱷᱟᱰᱟ ᱵᱟᱲᱟᱜ ᱠᱟᱱ ᱜᱮ ᱛᱟᱦᱮᱸᱫ, ᱟᱨ ᱦᱟᱹᱥᱩ ᱦᱚᱸ, ᱦᱟᱹᱥᱩ ᱫᱚ ᱦᱟᱹᱥᱩᱭ ᱧᱚᱜᱮ ᱠᱟᱱ ᱜᱮᱭᱟ ᱛᱟᱦᱮᱸᱫ᱾ ᱵᱷᱤᱸᱫᱟᱹᱲ ᱟᱠᱟᱱᱟᱭ ᱥᱮ, ᱟᱨ ᱫᱩᱨᱵᱚᱞ ᱦᱚᱲ ᱠᱟᱱᱟᱭ, ᱢᱟᱱᱮ ᱦᱟᱲᱟᱢ ᱦᱚᱲ ᱠᱟᱱᱟᱭ, ᱱᱟᱥᱮᱱᱟᱜ ᱤᱭᱟᱹ ᱛᱮᱜᱮ ᱩᱱᱠᱩ ᱦᱟᱹᱥᱩ ᱠᱚᱣᱟ᱾ ᱛᱟᱭᱚᱢ ᱫᱚ ᱵᱩᱫᱷᱵᱟᱨ ᱦᱤᱞᱳᱜ ᱦᱚᱸ ᱱᱟᱞᱠᱳ ᱨᱮᱱ ᱡᱷᱤ ᱛᱤᱠᱤᱱ ᱥᱮᱛᱟᱜ ᱨᱮᱠᱤᱱ ᱨᱩᱣᱟᱹᱲᱮᱱᱟ, ᱥᱮᱛᱟᱜ ᱵᱚᱥ ᱛᱮᱠᱤᱱ ᱨᱩᱣᱟᱹᱲᱮᱱᱟ ᱱᱟᱞᱠᱳ᱾ ᱛᱟᱭᱚᱢ ᱟᱹᱞᱤᱧ ᱦᱚᱸ ᱵᱟᱵᱟᱡ ᱵᱟᱵᱟ ᱤᱫᱤ ᱦᱚᱴᱚ ᱠᱟᱜ ᱞᱤᱧᱟ, ᱤᱫᱤ ᱦᱚᱴᱚ ᱠᱟᱜ ᱞᱤᱧᱟ ᱨᱟᱭᱨᱚᱝᱯᱩᱨ ᱛᱮ᱾ ᱨᱟᱭᱨᱚᱝᱯᱩᱨ ᱛᱮ ᱤᱫᱤ ᱦᱚᱴᱚ ᱠᱟᱜ ᱞᱤᱧᱟᱭ᱾ ᱛᱟᱭᱚᱢ ᱫᱚ ᱴᱷᱤᱠ ᱜᱮᱭᱟ, ᱧᱤᱫᱟᱹᱭᱮᱱᱟ᱾ ᱟᱡ ᱫᱚ ᱨᱩᱣᱟᱹᱲᱮᱱᱟ, ᱵᱟᱵᱟᱡ ᱵᱟᱵᱟ ᱫᱚ ᱨᱩᱣᱟᱹᱲᱮᱱᱟ, ᱢᱮᱱᱮᱫᱼᱟ, "ᱜᱟᱯᱟ ᱱᱟᱦᱟᱜ ᱵᱟᱦᱟ ᱜᱟᱞᱟᱝ ᱠᱚ ᱢᱮᱱᱟᱜᱼᱟ, ᱟᱨ ᱵᱟᱵᱟ ᱮᱠᱞᱟ ᱛᱮ ᱱᱟᱦᱟᱜ ᱵᱟᱭ ᱫᱟᱲᱮᱭᱟᱜᱼᱟ, ᱟᱹᱵᱤᱱ ᱫᱚ ᱛᱟᱦᱮᱱ ᱵᱤᱱ, ᱤᱧ ᱫᱚ ᱨᱩᱣᱟᱹᱲᱟᱹᱧ᱾" ᱛᱟᱨᱯᱚᱨᱮ ᱩᱱᱤ ᱫᱚ ᱨᱩᱣᱟᱹᱲᱮᱱᱟᱭ, ᱱᱟᱞᱠᱳ ᱡᱷᱤ ᱛᱟᱹᱠᱤᱱ ᱦᱚᱸ ᱥᱮᱴᱮᱨ ᱮᱱᱟ ᱠᱤᱱ ᱚᱲᱟᱜ ᱛᱮ᱾ ᱛᱟᱨᱯᱚᱨᱮ ᱫᱚ ᱧᱤᱫᱟᱹ ᱫᱚ, ᱧᱤᱫᱟᱹ ᱦᱚᱸ ᱴᱷᱤᱠ ᱜᱮᱭᱟ ᱚᱱᱠᱟ ᱫᱚ᱾ ᱩᱱ ᱡᱚᱦᱚᱜ ᱢᱟ ᱟᱹᱞᱤᱧ ᱢᱟ ᱵᱟᱹᱞᱤᱧ ᱛᱟᱦᱮᱸ ᱠᱟᱱᱟ ᱚᱲᱟᱜ ᱨᱮ᱾ ᱧᱤᱫᱟᱹ ᱫᱟᱜ ᱠᱚ ᱛᱮᱛᱟᱝ ᱮ ᱠᱟᱱ ᱛᱟᱦᱮᱸᱫ, ᱫᱟᱜ ᱠᱚᱦᱚᱸ ᱠᱚ ᱮᱢᱟᱭ ᱠᱟᱱ ᱛᱟᱦᱮᱱ ᱜᱮ᱾ ᱟᱨ ᱦᱚᱦᱚ ᱵᱟᱲᱟᱭᱮᱫ ᱛᱟᱦᱮᱱ, ᱢᱟ ᱢᱤᱫ ᱨᱟᱦᱟ ᱜᱮ ᱦᱚᱦᱚᱭᱟᱭ, ᱰᱮᱞᱤ ᱜᱮ ᱦᱚᱦᱚᱭᱟᱭ᱾ ᱛᱟᱭᱚᱢ ᱫᱚ ᱰᱮᱞᱤ ᱜᱮ ᱦᱚᱦᱚᱭᱟᱭ, ᱰᱮᱞᱤ ᱜᱮ ᱫᱟᱜ ᱦᱟᱱᱟ ᱱᱟᱣᱟ ᱠᱷᱚᱡᱚᱜᱼᱟᱭ᱾ ᱚᱱᱟ ᱦᱤᱞᱳᱜ ᱦᱚᱸ ᱚᱱᱠᱟ ᱜᱮ ᱱᱚᱨᱢᱟᱞ ᱜᱮ᱾ ᱵᱩᱫᱷᱵᱟᱨ ᱧᱤᱫᱟᱹ ᱦᱚᱸ ᱮᱢᱟᱭ ᱠᱟᱱ ᱛᱟᱦᱮᱸᱫ ᱜᱮᱠᱚ ᱫᱟᱜ ᱠᱚᱦᱚᱸ᱾ ᱛᱟᱭᱚᱢ ᱫᱚ ᱴᱟᱴᱠᱟ ᱜᱮ ᱫᱟᱜ ᱧᱩ ᱡᱚᱦᱚᱜ ᱜᱮ ᱪᱮᱫ ᱞᱮᱠᱟ ᱪᱚ ᱪᱷᱩᱨ ᱧᱚᱜ ᱮᱱᱟᱭ᱾ ᱪᱷᱩᱨ ᱮᱱ ᱠᱷᱟᱱ ᱫᱚ ᱚᱱᱟ ᱫᱟᱜ ᱛᱮᱫ, ᱫᱟᱜ ᱱᱟᱦᱟᱜ ᱵᱟᱭ ᱩᱫ ᱫᱟᱲᱮᱭᱟᱫᱟ᱾ ᱠᱷᱤᱡ ᱠᱷᱚᱡ, ᱠᱷᱤᱡ ᱠᱷᱚᱡ, ᱠᱷᱤᱡ ᱠᱷᱚᱡ ᱮᱱᱟᱭ᱾ ᱛᱟᱭᱚᱢ ᱫᱚ ᱚᱱᱟ ᱠᱷᱤᱡ ᱠᱷᱚᱡ ᱨᱮᱜᱮ ᱪᱮᱫ ᱞᱮᱠᱟᱭᱮᱱ ᱪᱚ, ᱚᱱᱟ ᱫᱟᱜ ᱛᱮᱫ, ᱫᱟᱜ ᱱᱟᱦᱟᱜ ᱵᱟᱭ ᱩᱫ ᱫᱟᱲᱮᱭᱟᱫᱟ᱾ ᱛᱟᱭᱚᱢ ᱫᱚ ᱟᱲᱟᱜ ᱜᱤᱰᱤᱭᱮᱱᱟᱭ, ᱠᱚᱭᱚᱜ ᱠᱮᱜᱼᱟᱭ ᱟᱨ ᱦᱟᱱᱛᱮ ᱱᱟᱛᱮ ᱠᱚᱭᱚᱜ ᱠᱮᱜᱼᱟᱭ ᱟᱨ ᱟᱲᱟᱜ ᱜᱤᱰᱤ ᱩᱛᱟᱹᱨ ᱮᱱᱟ᱾ ᱩᱱ ᱡᱚᱦᱚᱜ ᱨᱮᱜᱮ 3:30 ᱞᱮᱠᱟ ᱵᱚᱸᱜᱟᱭᱮᱱᱟᱭ᱾ ᱛᱟᱭᱚᱢ ᱫᱚ ᱯᱷᱳᱱᱟᱫ ᱞᱤᱧᱟ ᱠᱚ ᱟᱹᱞᱤᱧ ᱦᱚᱸ, ᱯᱷᱳᱱᱟᱫ ᱞᱤᱧᱟ ᱠᱚ ᱡᱟᱦᱟᱸ ᱛᱤᱱᱟᱹᱜ ᱫᱟᱹᱭ ᱛᱟᱠᱚ ᱠᱚ, ᱡᱷᱤ ᱛᱟᱠᱚ ᱠᱚ, ᱡᱚᱛᱚ ᱠᱚ ᱯᱷᱳᱱᱟᱫ ᱠᱤᱱᱟ᱾ ᱡᱷᱤ ᱛᱤᱠᱤᱱ ᱦᱚᱸ ᱧᱤᱫᱟᱹ ᱟᱸᱜᱟᱜ ᱜᱮᱠᱤᱱ ᱪᱟᱞᱟᱣ ᱞᱮᱱᱟ ᱱᱟᱞ ᱠᱚᱦᱚᱸ᱾ ᱩᱱᱠᱤᱱ ᱦᱚᱸ ᱯᱷᱳᱱ ᱯᱚᱨᱮ ᱩᱱᱠᱤᱱ ᱦᱚᱸ ᱚᱰᱚᱠ ᱮᱱᱟ ᱠᱤᱱ᱾ ᱥᱟᱺᱜᱤᱧ ᱦᱚᱨ ᱠᱟᱱᱟ ᱥᱮ, ᱟᱨ ᱵᱟᱭᱤᱠ ᱛᱮᱠᱤᱱ ᱦᱮᱡ ᱮᱱᱟ᱾ ᱩᱱᱠᱤᱱ ᱦᱚᱸ ᱵᱟᱹᱠᱤᱱ ᱥᱮᱴᱮᱨ ᱞᱮᱫᱮᱭᱟ᱾ 2 ᱜᱩᱴᱮ ᱞᱮᱠᱟ, 2:30 ᱞᱮᱠᱟ ᱠᱤᱱ ᱥᱮᱴᱮᱨ ᱮᱱᱟ᱾ ᱟᱨ ᱢᱚᱬᱮ ᱦᱚᱲᱟᱜ ᱠᱟᱹᱢᱤ ᱠᱟᱱᱟ ᱱᱚᱣᱟ ᱢᱟ, ᱢᱚᱬᱮ ᱦᱚᱲ ᱵᱟᱝᱠᱷᱟᱱ ᱢᱟ ᱵᱟᱭ ᱜᱟᱱᱚᱜᱼᱟ᱾ ᱟᱨ ᱢᱚᱬᱮ ᱦᱚᱲ ᱠᱚ ᱞᱚᱜᱚᱱ ᱮᱱᱟ, ᱮᱱᱠᱷᱟᱱ ᱢᱮᱱᱟ ᱠᱚ, ᱡᱟᱦᱟᱸ ᱛᱤᱱᱟᱹᱜ ᱯᱮᱲᱟ ᱵᱚ ᱛᱟᱺᱜᱤ ᱠᱮᱫ ᱠᱚᱣᱟ, ᱛᱟᱺᱜᱤ ᱠᱮᱫ ᱠᱚᱣᱟ ᱵᱚ, ᱱᱤᱛᱚᱝ ᱫᱚ ᱚᱰᱚᱠᱮᱭᱟ ᱵᱚ ᱫᱚᱥᱟᱨ ᱦᱤᱞᱳᱜ ᱱᱟᱦᱟᱜ, ᱟᱨ ᱜᱩᱨᱩᱵᱟᱨ ᱦᱤᱞᱳᱜ ᱠᱟᱛᱷᱟ᱾ ᱤᱱᱟᱹᱜ ᱜᱮᱵᱚ ᱛᱟᱺᱜᱤ ᱠᱚᱣᱟ᱾ ᱛᱟᱨᱯᱚᱨᱮ ᱡᱷᱤ ᱦᱚᱸ ᱵᱟᱭ ᱦᱮᱡ ᱥᱮᱴᱮᱨ ᱧᱟᱢ ᱞᱮᱫᱮᱭᱟ᱾ ᱟᱹᱞᱤᱧ ᱫᱚ ᱟᱬᱜᱟ ᱫᱷᱟᱨᱟ ᱨᱮᱜᱮ ᱵᱟᱵᱟᱡ ᱵᱟᱵᱟᱭ ᱟᱹᱜᱩ ᱠᱮᱫ ᱞᱤᱧᱟ, ᱦᱚᱯᱚᱱ ᱟᱭᱳ ᱛᱟᱠᱚ ᱦᱚᱸ ᱟᱹᱜᱩ ᱛᱚᱨᱟ ᱠᱮᱫ ᱠᱚᱣᱟ, ᱡᱚᱛᱚ ᱦᱚᱲ ᱜᱮᱞᱮ ᱦᱮᱡ ᱮᱱᱟ᱾ ᱛᱟᱭᱚᱢ ᱫᱚ ᱜᱩᱨᱩᱵᱟᱨ ᱦᱤᱞᱳᱜ 2ᱴᱟ ᱞᱮᱠᱟ ᱥᱮ ᱵᱟᱝ? ᱦᱮᱸ? 2:29᱾ ᱦᱳᱭ, 2:30 ᱞᱮᱠᱟᱜᱮ᱾ ᱩᱱᱠᱤᱱ ᱢᱟᱱᱮ ᱟᱫᱷᱟ ᱜᱷᱚᱱᱴᱟ ᱵᱟᱹᱠᱤᱱ ᱥᱮᱴᱮᱨ ᱞᱮᱫᱮᱭᱟ᱾ ᱟᱨ ᱫᱟᱹᱭ ᱛᱟᱠᱚ ᱢᱟ ᱩᱱᱟᱹᱜ ᱥᱟᱺᱜᱤᱧ ᱨᱮ ᱢᱮᱱᱟᱜ ᱠᱚᱣᱟ, ᱩᱱᱠᱩ ᱢᱟ ᱵᱟᱠᱚ ᱦᱮᱡ ᱫᱟᱲᱮᱭᱟᱫᱟ, ᱩᱱᱠᱩ ᱚᱱᱛᱮ ᱵᱟᱠᱚ ᱦᱮᱡ ᱞᱮᱱᱟ᱾ ᱛᱟᱭᱚᱢ ᱫᱚ 2:30 ᱞᱮᱠᱟ ᱯᱟᱞᱮᱫ ᱤᱫᱤ ᱠᱮᱫᱮᱭᱟ ᱠᱚ᱾ ᱟᱨ ᱦᱟᱲᱟᱢᱵᱟ ᱫᱚ ᱞᱟᱹᱭ ᱦᱚᱸ ᱞᱟᱹᱭ ᱦᱚᱴᱚ ᱞᱮᱫᱟᱭ ᱜᱩᱡᱩᱜ ᱢᱟᱲᱟᱝ ᱨᱮ ᱡᱮ ᱵᱟᱝᱟ, ᱡᱟᱭᱜᱟᱭ ᱫᱮᱠᱷᱟᱣᱟᱫ ᱞᱮ ᱛᱟᱦᱮᱱ, ᱵᱟᱵᱟ ᱛᱟᱠᱚᱭ ᱫᱮᱠᱷᱟᱣᱟᱫ ᱠᱚ ᱛᱟᱦᱮᱱ, ᱤᱧ ᱫᱚ ᱱᱚᱣᱟ ᱡᱟᱭᱜᱟ ᱨᱮᱜᱮ, ᱢᱟᱱᱮ ᱟᱨ ᱢᱤᱫ ᱫᱤᱱ ᱡᱟᱦᱟᱸ ᱛᱤᱥᱤᱧ ᱜᱩᱡᱩᱜ ᱠᱷᱟᱱ ᱤᱧ ᱫᱚ ᱱᱚᱣᱟ ᱡᱟᱭᱜᱟ ᱨᱮᱜᱮ ᱛᱚᱯᱟᱭᱤᱧ ᱯᱮ, ᱱᱚᱣᱟ ᱡᱟᱭᱜᱟ ᱨᱮᱜᱮ᱾ ᱟᱞᱮ ᱢᱟ ᱵᱟᱞᱮ ᱛᱚᱯᱟᱜᱼᱟ ᱛᱟᱵᱚ, ᱨᱟᱯᱟᱜᱚᱜᱼᱟ ᱞᱮ ᱟᱞᱮ ᱜᱩᱥᱴᱤ ᱨᱮᱫᱚ᱾ ᱛᱚ ᱟᱞᱮ ᱚᱲᱟᱜ ᱦᱚᱲ ᱫᱚ ᱚᱱᱟᱛᱮ ᱥᱮᱸᱜᱮᱞ ᱥᱟᱦᱟᱱ ᱜᱮ, ᱥᱮᱸᱜᱮᱞᱟᱜ ᱛᱟᱭᱟᱞᱮ ᱚᱱᱟ ᱡᱟᱭᱜᱟ ᱨᱮᱜᱮ, ᱡᱟᱦᱟᱸ ᱡᱟᱭᱜᱟ ᱨᱮ ᱟᱡ ᱮ ᱢᱮᱱ ᱦᱚᱴᱚ ᱞᱮᱫᱼᱟ, ᱚᱱᱟ ᱡᱟᱭᱜᱟ ᱨᱮᱜᱮ᱾ ᱟᱨ ᱡᱟᱦᱟᱸᱭ ᱠᱚᱠᱚ ᱪᱟᱞᱟᱣ ᱞᱮᱱᱟ ᱛᱟᱵᱚ, ᱚᱸᱰᱮ ᱢᱟ ᱠᱩᱲᱤ ᱦᱚᱯᱚᱱ ᱢᱟ ᱵᱟᱵᱚ ᱪᱟᱞᱟᱜᱼᱟ, ᱡᱟᱦᱟᱸ ᱛᱤᱱᱟᱹᱜ ᱱᱟᱦᱟᱜ ᱠᱚ ᱪᱟᱞᱟᱣ ᱞᱮᱱᱟ ᱠᱚᱲᱟ ᱦᱚᱯᱚᱱ ᱠᱚ, ᱞᱟᱹᱭᱮᱫᱼᱟ ᱠᱚ ᱡᱮ ᱥᱟᱦᱟᱱ ᱟᱹᱣᱨᱤ ᱡᱩᱞ ᱪᱟᱵ, ᱢᱟᱱᱮ ᱥᱟᱦᱟᱱ ᱫᱚ ᱛᱟᱭᱚᱢ ᱮᱱᱟ, ᱦᱚᱲ ᱜᱮ ᱢᱟᱲᱟᱝ ᱮᱱᱟᱭ, ᱢᱟᱱᱮ ᱟᱡ ᱜᱮ ᱢᱟᱲᱟᱝ ᱡᱩᱞ ᱪᱟᱵᱟᱭᱮᱱᱟᱭ᱾ ᱟᱡ ᱮ ᱢᱮᱱ ᱞᱮᱫᱼᱟ ᱥᱮ ᱡᱟᱦᱟᱸ ᱡᱟᱭᱜᱟ ᱨᱮ ᱤᱧ ᱱᱟᱦᱟᱜ ᱡᱟᱭᱜᱟᱭ ᱫᱮᱠᱷᱟᱣ ᱦᱚᱴᱚ ᱞᱮᱫᱼᱟ ᱥᱮ ᱱᱚᱣᱟ ᱡᱟᱭᱜᱟ ᱨᱮᱯᱮ ᱤᱭᱟᱹᱧ ᱠᱷᱟᱱ ᱫᱚ ᱤᱧ ᱫᱚ ᱟᱹᱰᱤ ᱠᱩᱥᱤ᱾ ᱚᱱᱟᱛᱮ ᱛᱟᱵᱚ ᱚᱱᱟ ᱡᱟᱭᱜᱟ ᱨᱮᱜᱮ ᱞᱮ ᱤᱭᱟᱹ ᱠᱮᱫᱮ ᱛᱮ ᱯᱟᱞᱮᱫ ᱟᱹᱰᱤ ᱞᱚᱜᱚᱱᱮ ᱡᱩᱞ ᱮᱱᱟ ᱢᱮᱱᱮᱫᱼᱟ ᱠᱚ᱾ ᱟᱨ ᱜᱷᱚᱱᱴᱟ ᱠᱚᱦᱚᱸ ᱮᱢᱟᱫᱮᱭᱟᱞᱮ, ᱜᱷᱚᱱᱴᱟ ᱠᱚᱦᱚᱸ ᱡᱚᱛᱚᱣᱟᱜ ᱜᱮ, ᱟᱭᱟᱜ ᱡᱟᱦᱟᱸ ᱛᱤᱱᱟᱹᱜ ᱥᱟᱢᱟᱱ ᱛᱟᱦᱮᱸ ᱠᱟᱱᱟ ᱡᱚᱛᱚᱣᱟᱜ ᱜᱮ ᱮᱢᱟᱫᱮᱭᱟᱞᱮ᱾ ᱟᱫᱚ ᱦᱟᱯᱟ ᱤᱫᱤ ᱠᱚ ᱦᱤᱲᱤᱧ ᱞᱮᱫ ᱛᱟᱦᱮᱱ, ᱢᱤᱫ ᱨᱟᱦᱟ ᱟᱡ ᱢᱟ ᱦᱟᱯᱟ ᱜᱮ ᱥᱟᱵ ᱠᱟᱜᱼᱟ, ᱚᱱᱟ ᱠᱟᱹᱲᱯᱩ ᱦᱟᱯᱟ ᱜᱮ, ᱦᱟᱯᱟ ᱤᱫᱤ ᱠᱚ ᱦᱤᱲᱤᱧ ᱞᱮᱫ ᱛᱟᱦᱮᱱᱟ᱾ ᱟᱫᱚ ᱟᱵᱚ ᱢᱟ ᱟᱵᱚᱣᱟᱜ ᱥᱟᱶᱛᱟ ᱨᱮ ᱢᱮᱱᱟᱜᱼᱟ, ᱟᱵᱚᱣᱟᱜ ᱥᱚᱢᱟᱡᱽ ᱨᱮ ᱢᱮᱱᱟᱜᱼᱟ, ᱵᱟᱭ ᱯᱚᱨᱮ ᱢᱟᱱᱮ ᱚᱸᱰᱮ ᱠᱷᱚᱱ ᱠᱚ ᱨᱩᱣᱟᱹᱲᱮᱱᱟ, ᱛᱟᱨᱯᱚᱨᱮ ᱫᱚ ᱩᱢ ᱦᱮᱡ ᱛᱟᱨᱟᱭᱮᱱᱟ ᱠᱚ, ᱛᱟᱨᱯᱚᱨᱮ ᱛᱮᱞ ᱢᱟᱦᱟᱱ ᱵᱟᱠᱷᱨᱟ ᱵᱚ ᱨᱮᱰᱤᱜᱼᱟ ᱟᱵᱚ ᱢᱟ᱾ ᱟᱨ ᱠᱩᱲᱤ ᱦᱚᱸ ᱠᱚᱲᱟ ᱦᱟᱱᱛᱮ ᱠᱚ ᱤᱫᱤᱭᱮᱭᱟ, ᱟᱨ ᱠᱩᱲᱤ ᱦᱚᱸ ᱟᱛᱨᱟ ᱥᱮᱱ ᱟᱛᱮᱱ, ᱟᱹᱛᱩ ᱵᱟᱦᱮᱨ ᱫᱷᱟᱹᱨᱤᱡ ᱥᱮᱱ ᱟᱛᱮᱱ, ᱟᱨᱦᱚᱸ ᱨᱩᱣᱟᱹᱲ ᱟᱛᱮᱱ, ᱩᱢ ᱟᱛᱮᱱ ᱚᱲᱟᱜ ᱵᱚ ᱦᱤᱡᱩᱜᱼᱟ᱾ ᱩᱢ ᱟᱛᱮᱱ ᱢᱟ ᱵᱟᱝ, ᱚᱲᱟᱜ ᱦᱚᱲ ᱢᱟ ᱵᱟᱵᱚ ᱩᱢᱩᱜᱼᱟ, ᱟᱹᱛᱩ ᱦᱚᱲ ᱠᱚ, ᱯᱮᱲᱟ ᱦᱚᱲ ᱠᱚ ᱩᱢᱩᱜ ᱟᱠᱚ᱾ ᱟᱨ ᱚᱲᱟᱜ ᱦᱚᱲ ᱢᱟ ᱵᱟᱵᱚ ᱩᱢᱩᱜᱼᱟ᱾ ᱛᱟᱨᱯᱚᱨᱮ ᱛᱮᱞ ᱢᱟᱦᱟᱱ ᱠᱚ ᱡᱚᱜᱟᱲ ᱵᱟᱲᱟ ᱦᱩᱭᱱᱟ, ᱛᱮᱞ ᱢᱟᱦᱟᱱ ᱠᱚ ᱩᱢ ᱮᱱᱟᱞᱮ, ᱩᱢ ᱮᱱᱟᱞᱮ᱾ ᱛᱟᱨᱯᱚᱨᱮ ᱛᱮᱞ ᱢᱟᱦᱟᱱ ᱯᱚᱨᱮ ᱢᱟ ᱠᱩᱲᱟᱹᱣ ᱵᱟᱲᱟ ᱠᱟᱛᱮ ᱨᱩᱢ ᱰᱟᱠᱟᱣ ᱦᱩᱭᱩᱜᱼᱟ᱾ ᱨᱩᱢ ᱰᱟᱠᱟᱣ ᱠᱚ ᱦᱩᱭᱱᱟ᱾ ᱟᱫᱚ ᱨᱩᱢ ᱰᱟᱠᱟᱣ ᱠᱚᱨᱮ ᱠᱩᱞᱤ ᱵᱟᱲᱟ ᱠᱮᱫᱮᱭᱟᱞᱮ ᱡᱮ ᱵᱟᱝ ᱟᱢ ᱫᱚ ᱯᱟᱪᱷᱮᱱ ᱪᱮᱫ ᱠᱚᱢ ᱟᱹᱲᱤᱥ ᱮᱱᱟ ᱪᱮ ᱠᱟᱹᱦᱤᱥ ᱮᱱᱟᱢ ᱪᱮ ᱪᱮᱫ ᱠᱚᱛᱮᱢ ᱪᱤᱠᱟᱹᱭᱮᱱᱟ, ᱪᱮ ᱚᱠᱚᱭ ᱠᱚᱠᱚ ᱪᱤᱠᱟᱹ ᱠᱮᱫ ᱢᱮᱭᱟ, ᱪᱮ ᱫᱤᱱ ᱥᱚᱢᱚᱭ ᱠᱚᱜᱮ ᱦᱩᱭ ᱞᱮᱱᱟ᱾ ᱟᱫᱚ ᱩᱱ ᱡᱚᱦᱚᱜ ᱨᱩᱢ ᱰᱟᱠᱟᱣ ᱨᱮᱜᱮ ᱢᱮᱱ ᱠᱮᱜᱼᱟᱭ ᱡᱮ ᱵᱟᱝᱟ, ᱤᱧ ᱫᱚ ᱡᱚᱢ ᱯᱩᱨᱟᱹᱣ ᱠᱮᱜᱼᱟᱹᱧ, ᱤᱧ ᱫᱚ ᱠᱩᱥᱤ ᱛᱮᱜᱮ, ᱠᱩᱥᱤ ᱛᱮᱜᱮᱧ ᱦᱮᱡ ᱟᱠᱟᱱᱟ, ᱚᱱᱠᱟ ᱠᱮᱜᱼᱟᱭ᱾ ᱦᱳᱭ ᱛᱟᱵᱚ ᱚᱱᱮ ᱚᱱᱠᱟ᱾ ᱛᱟᱨᱯᱚᱨᱮ ᱨᱩᱢ ᱰᱟᱠᱟᱣ ᱠᱚ ᱵᱮᱥ ᱜᱮ ᱦᱩᱭᱱᱟ᱾ ᱛᱟᱭᱚᱢ ᱫᱚ ᱡᱚᱛᱚᱣᱟᱜ ᱜᱮ ᱴᱷᱤᱠ ᱜᱮ ᱦᱩᱭᱱᱟ᱾ ᱠᱩᱥᱤ ᱛᱮᱜᱮ ᱡᱚᱢ ᱯᱩᱨᱟᱹᱣ ᱠᱮᱜᱼᱟᱹᱧ, ᱤᱱᱟᱹᱜ ᱫᱤᱱ ᱜᱮ ᱛᱟᱦᱮᱸ ᱠᱟᱱᱟ ᱤᱧᱟᱹᱜ ᱫᱚ᱾ ᱟᱫᱚ ᱨᱩᱢ ᱰᱟᱠᱟᱣ ᱯᱚᱨᱮ ᱡᱟᱦᱟᱸ ᱛᱤᱱᱟᱹᱜ ᱠᱩᱞᱤ ᱠᱟᱛᱷᱟ ᱠᱩᱞᱤ ᱠᱮᱫᱮ ᱜᱮᱭᱟ ᱠᱚ, ᱡᱚᱛᱚᱣᱟᱜ ᱜᱮ ᱵᱮᱥ ᱜᱮ᱾ ᱟᱨ ᱜᱩᱨᱩᱵᱟᱨ ᱞᱮᱠᱟᱱ ᱫᱤᱱ ᱨᱮ ᱜᱚᱡ ᱮᱱᱟᱭ ᱥᱮ, ᱚᱱᱟ ᱜᱩᱨᱩᱵᱟᱨ ᱥᱳᱢᱵᱟᱨ ᱞᱮᱠᱟᱱ ᱫᱤᱱ ᱨᱮ ᱜᱩᱡᱩᱜ ᱠᱷᱟᱱ ᱠᱚ, ᱵᱮᱥ ᱵᱟᱝᱟ ᱠᱚ ᱞᱟᱹᱭᱟ᱾ ᱟᱫᱚ ᱠᱚ ᱠᱩᱞᱤ ᱠᱮᱫᱮᱭᱟ, ᱱᱚᱝᱠᱟᱱ ᱫᱤᱱ ᱨᱮᱢ ᱵᱚᱸᱜᱟᱭᱮᱱ ᱫᱚ, ᱯᱟᱪᱮᱫ ᱪᱮᱫ ᱠᱚ ᱟᱨᱦᱚᱸ ᱯᱤᱲᱟᱹ ᱯᱷᱟᱸᱰᱟ ᱠᱚ ᱢᱮᱱᱟᱜᱼᱟ? ᱵᱟᱝᱟ, ᱢᱮᱱᱮᱫᱼᱟᱭ, ᱤᱧ ᱫᱚ ᱚᱱᱠᱟ ᱫᱚ ᱤᱧ ᱥᱟᱶ ᱛᱮᱜᱮ ᱡᱚᱛᱚ ᱯᱤᱲᱟᱹ ᱯᱷᱟᱸᱰᱟ ᱠᱚᱫᱚᱧ ᱟᱹᱜᱩ ᱛᱚᱨᱟ ᱠᱮᱜᱼᱟ᱾ ᱟᱫᱚ ᱚᱱᱟ ᱤᱭᱟᱹ ᱛᱮᱦᱚᱸ ᱱᱟᱜ ᱱᱟᱥᱮᱱᱟᱜ ᱠᱟᱹᱢᱤ ᱵᱟᱲᱟ ᱦᱩᱭᱩᱜᱼᱟ, ᱜᱩᱨᱩᱵᱟᱨ ᱞᱮᱠᱟᱱ ᱫᱤᱱ ᱨᱮ ᱡᱮᱦᱮᱛᱩ ᱵᱚᱸᱜᱟ ᱟᱠᱟᱱᱟ, ᱚᱱᱟ ᱦᱚᱸ ᱚᱲᱟᱜ ᱨᱮ ᱠᱟᱹᱡ ᱠᱟᱹᱢᱤ ᱵᱟᱲᱟ ᱦᱩᱭᱩᱜᱼᱟ, ᱚᱱᱮ ᱚᱱᱟ ᱠᱚᱜᱮ᱾ ᱟᱨ ᱚᱱᱠᱟ ᱫᱚ ᱵᱤᱥᱮᱥ ᱪᱮᱫ ᱦᱚᱸ ᱵᱟᱝ, ᱡᱚᱛᱚᱣᱟᱜ ᱜᱮ ᱴᱷᱤᱠ ᱜᱮᱭᱟ᱾ ᱟᱨ ᱱᱤᱛᱚᱝ ᱫᱚ ᱱᱟᱦᱟᱜ ᱵᱷᱟᱸᱰᱟᱱ ᱞᱟᱹᱜᱤᱫ ᱥᱟᱯᱲᱟᱜ ᱟᱞᱮ᱾ ᱟᱨ ᱚᱲᱟᱜ ᱨᱮ ᱡᱚᱛᱚ ᱦᱚᱲ ᱜᱮ ᱠᱟᱛᱷᱟ ᱢᱤᱫ ᱮᱱᱟᱞᱮ ᱡᱮ ᱵᱟᱝᱟ, ᱦᱟᱲᱟᱢ ᱦᱚᱲ ᱠᱟᱱᱟᱭ ᱟᱨ ᱡᱟᱹᱥᱛᱤ ᱫᱤᱱ ᱫᱚ ᱵᱟᱵᱚ ᱫᱚᱦᱚᱭᱮᱭᱟ ᱵᱟᱝ ᱵᱷᱟᱸᱰᱟᱱ ᱟᱛᱮᱱ ᱫᱚ᱾ ᱟᱨ ᱟᱹᱣᱨᱤ ᱵᱷᱟᱸᱰᱟᱱ, ᱟᱹᱣᱨᱤ ᱩᱢᱩᱜ ᱯᱷᱩᱨᱪᱟᱹᱜ ᱫᱷᱟᱹᱵᱤᱡ ᱫᱚ ᱦᱟᱸᱰᱮ ᱦᱚᱸ ᱛᱟᱵᱚ ᱵᱟᱠᱚ ᱢᱮᱥᱟᱭᱟ ᱥᱮ ᱟᱡ ᱟᱭᱳ ᱟᱡ ᱵᱟᱵᱟ ᱛᱟᱠᱚ ᱟᱨ ᱵᱩᱰᱤ ᱟᱭᱳ ᱢᱟᱲᱟᱝ ᱨᱮ ᱪᱟᱞᱟᱣ ᱟᱠᱟᱱᱟ, ᱩᱱᱤ ᱦᱚᱸ ᱵᱟᱭ ᱢᱮᱥᱟᱭᱟ ᱱᱟᱦᱟᱜ᱾ ᱟᱨ ᱫᱟᱠᱟ ᱩᱛᱩ ᱠᱚᱫᱚ ᱠᱚ ᱮᱢᱟ ᱠᱚᱣᱟ, ᱢᱮᱱᱟᱠᱚ ᱫᱟᱠᱟ ᱩᱛᱩ ᱠᱚᱫᱚ ᱮᱢᱟ ᱠᱚᱣᱟ ᱠᱚ, ᱟᱫᱚ ᱥᱩᱨ ᱵᱟᱠᱚ ᱥᱩᱨ ᱦᱚᱪᱚ ᱟᱠᱚᱣᱟ, ᱢᱤᱫᱴᱟᱝ ᱠᱚᱬ ᱨᱮᱠᱚ, ᱢᱟᱱᱮ ᱮᱢᱟ ᱠᱚᱣᱟ, ᱫᱚᱦᱚ ᱠᱚᱣᱟ ᱠᱚ, ᱵᱟᱠᱚ ᱥᱩᱨ ᱦᱚᱪᱚ ᱟᱠᱚᱣᱟ ᱟᱠᱚ ᱴᱷᱮᱱ ᱟᱹᱣᱨᱤ ᱵᱷᱟᱸᱰᱟᱱᱚᱜ ᱫᱷᱟᱹᱨᱤᱡ᱾ ᱟᱫᱚ ᱢᱮᱱᱮᱫᱼᱟ ᱞᱮ ᱚᱱᱟ ᱦᱤᱥᱟᱹᱵ ᱛᱮ ᱦᱟᱲᱟᱢ ᱦᱚᱲ ᱠᱟᱱᱟ ᱱᱩᱭ ᱫᱚ, ᱞᱚᱜᱚᱱ ᱫᱷᱟᱨᱟ ᱜᱮᱵᱚ ᱩᱢᱩᱜᱼᱟ, ᱯᱷᱩᱨᱪᱟᱹᱭᱟᱵᱚ᱾ ᱟᱫᱚ ᱵᱷᱟᱸᱰᱟᱱ ᱠᱚᱫᱚ ᱱᱟᱦᱟᱜ ᱟᱹᱣᱨᱤ ᱱᱟᱦᱟᱜ ᱞᱮ ᱱᱮᱰᱟᱭᱟ, ᱛᱚ ᱥᱩᱨ ᱫᱤᱱ ᱫᱷᱟᱨᱟ ᱨᱮᱜᱮ ᱱᱟᱦᱟᱜ ᱚᱲᱟᱜ ᱠᱚ ᱥᱟᱯᱷᱟ ᱵᱟᱲᱟ, ᱟᱨ ᱦᱩᱲᱩ ᱠᱚ ᱦᱮᱰᱮᱡ ᱛᱤᱠᱤ ᱵᱟᱲᱟ ᱞᱮᱠᱟ ᱱᱟᱦᱟᱜ ᱡᱟᱦᱟᱸ ᱛᱤᱱᱟᱹᱜ ᱫᱤᱱ ᱞᱟᱜᱟᱜᱼᱟ, ᱤᱱᱟᱹᱜ ᱫᱤᱱ ᱱᱟᱦᱟᱜ, ᱟᱨ ᱥᱚᱸᱜᱮ ᱜᱮ ᱱᱟᱦᱟᱜ ᱵᱷᱟᱸᱰᱟᱱ ᱞᱟᱹᱜᱤᱫ ᱱᱟᱦᱟᱜ ᱞᱮ ᱢᱮᱱᱮᱫᱼᱟ᱾ ᱛᱚ ᱪᱮᱫ ᱪᱤᱠᱟᱹᱜ ᱠᱟᱱᱟ ᱱᱟᱦᱟᱜ ᱟᱯᱮ᱾ ᱟᱨ ᱴᱷᱤᱠ ᱜᱮᱭᱟ ᱛᱟᱵᱚ, ᱟᱨᱦᱚᱸ ᱚᱱᱠᱟ ᱜᱮ ᱱᱟᱦᱟᱜ ᱱᱮᱠᱥᱴ ᱵᱷᱤᱰᱤᱭᱳ ᱠᱚᱨᱮ ᱱᱟᱦᱟᱜ ᱧᱟᱯᱟᱢ ᱟᱵᱚ᱾ ᱟᱨ ᱵᱷᱤᱰᱤᱭᱳ ᱟᱯᱞᱳᱰ ᱦᱚᱸ ᱛᱟᱵᱚ ᱟᱹᱰᱤ ᱢᱩᱥᱠᱤᱞ ᱜᱮ ᱵᱩᱡᱷᱟᱹᱜ ᱠᱟᱱᱟ, ᱱᱚᱰᱮ ᱱᱮᱴᱣᱟᱨᱠ ᱴᱷᱤᱠ ᱵᱟᱝᱟ᱾ ᱟᱨ ᱱᱚᱜᱼᱚᱭ ᱱᱟᱦᱟᱜ ᱨᱩᱣᱟᱹᱲᱟᱞᱮ ᱱᱟᱦᱟᱜ ᱜᱟᱯᱟ ᱢᱮᱭᱟᱝ ᱠᱚᱫᱚ᱾ ᱟᱫᱚ ᱡᱚᱛᱚ ᱦᱚᱲ ᱜᱮ ᱤᱱᱠᱟᱹ ᱢᱟ ᱱᱟᱦᱟᱜ ᱟᱵᱚ ᱯᱮᱲᱟ ᱠᱚ ᱡᱟᱦᱟᱸ ᱛᱤᱱᱟᱹᱜ ᱢᱮᱱᱟᱜ ᱠᱚᱣᱟ, ᱡᱚᱛᱚ ᱜᱮ ᱠᱷᱚᱵᱚᱨ ᱵᱟᱲᱟ ᱟᱠᱟᱱᱟ ᱠᱚ᱾ ᱛᱚ ᱤᱧ ᱯᱟᱥᱴᱟ ᱨᱮᱱ ᱯᱮᱲᱟ ᱠᱚ ᱛᱟᱠᱚ ᱟᱹᱣᱨᱤ ᱱᱟᱦᱟᱜ ᱠᱚ ᱦᱮᱡ ᱪᱟᱵᱟᱜᱼᱟ ᱢᱮᱫ ᱧᱮᱯᱮᱞ᱾ ᱟᱵᱚᱣᱟᱜ ᱢᱟ ᱢᱮᱱᱟᱜᱼᱟ, ᱡᱟᱦᱟᱸᱭ ᱵᱚᱸᱜᱟ ᱞᱮᱱᱠᱷᱟᱱ ᱢᱮᱫ ᱧᱮᱯᱮᱞ ᱵᱚ ᱦᱤᱡᱩᱜᱼᱟ ᱟᱨ ᱥᱮᱱᱚᱜ ᱜᱮᱭᱟ ᱵᱚ᱾ ᱚᱱᱠᱟᱱᱟᱜ ᱢᱟᱱᱮ ᱡᱚᱛᱚ ᱯᱨᱟᱭ ᱦᱮᱡ ᱪᱟᱵᱟ ᱫᱷᱟᱨᱟ ᱟᱠᱟᱱᱟ ᱠᱚ, ᱠᱤᱪᱷᱤ ᱜᱟᱱ ᱱᱟᱦᱟᱜ ᱵᱟᱹᱠᱤ ᱢᱮᱱᱟᱜ ᱠᱚᱣᱟ, ᱩᱱᱠᱩ ᱠᱚ ᱚᱱᱟ ᱠᱟᱹᱢᱤ ᱠᱚ ᱪᱷᱤᱸᱰᱟᱹᱣ ᱵᱟᱲᱟᱭᱮᱱ ᱠᱷᱟᱱ ᱛᱟᱭᱚᱢ ᱫᱚ ᱱᱟᱦᱟᱜ ᱨᱩᱣᱟᱹᱲ ᱦᱩᱭᱩᱜᱼᱟ ᱨᱟᱭᱨᱚᱝᱯᱩᱨ ᱛᱮ, ᱟᱨ ᱜᱤᱫᱽᱨᱟᱹᱣᱟᱜ ᱚᱞᱚᱜ ᱯᱟᱲᱦᱟᱣ ᱦᱚᱸ ᱧᱮᱞ ᱦᱩᱭᱩᱜᱼᱟ᱾ ᱟᱨ ᱫᱩᱠ ᱢᱟ ᱡᱚᱛᱚ ᱦᱚᱲ ᱜᱮ ᱫᱩᱠ ᱨᱮ ᱢᱮᱱᱟᱜ ᱞᱮᱜᱮᱭᱟ᱾ ᱵᱟᱵᱟ ᱦᱚᱸ 2-3 ᱫᱤᱱ ᱥᱠᱩᱞ ᱪᱷᱩᱴᱤ ᱞᱮᱜᱼᱟᱭ ᱟᱨ ᱛᱮᱦᱮᱧ ᱫᱚ ᱪᱟᱞᱟᱣ ᱟᱠᱟᱱ ᱜᱮᱭᱟ, ᱢᱮᱱᱮᱜᱼᱟᱭ ᱪᱟᱞᱟᱣ ᱧᱚᱜᱚᱜ ᱟᱹᱧ ᱛᱮᱦᱮᱧ ᱫᱚ ᱢᱤᱫ ᱰᱚᱸᱰᱮᱠ᱾ ᱟᱨ ᱚᱱᱟ ᱩᱭᱦᱟᱹᱨ ᱪᱤᱱᱛᱟᱹ ᱨᱮ ᱛᱟᱦᱮᱸ ᱞᱮᱱᱠᱷᱟᱱ ᱛᱟᱵᱚ ᱡᱟᱦᱟᱸ ᱛᱤᱱᱟᱹᱜ ᱢᱟᱲᱟᱝ ᱨᱮᱭᱟᱜ ᱠᱟᱹᱢᱤ ᱠᱚ ᱢᱮᱱᱟᱜᱼᱟ, ᱚᱱᱟ ᱠᱚ ᱵᱟᱵᱚ ᱠᱟᱹᱢᱤ ᱫᱟᱲᱮᱭᱟᱜᱼᱟ᱾ ᱛᱚ ᱟᱨ ᱦᱟᱲᱟᱢ ᱦᱚᱸ ᱦᱟᱲᱟᱢ ᱮᱱᱟ ᱛᱟᱵᱚ, ᱟᱨ ᱦᱟᱲᱟᱢ ᱟᱹᱰᱤ ᱫᱤᱱ ᱜᱮ ᱦᱚᱨᱦᱚ ᱞᱮᱫ ᱵᱚᱱᱟᱭ, ᱟᱨ ᱦᱚᱨᱦᱚ ᱞᱮᱫ ᱞᱮᱭᱟᱭ ᱛᱟᱵᱚ ᱟᱹᱰᱤ ᱫᱤᱱ ᱜᱮ᱾ ᱫᱩᱲᱩᱵ ᱟᱛᱮᱫ ᱨᱮᱦᱚᱸ ᱪᱮᱫ ᱦᱚᱸ ᱠᱟᱹᱢᱤ ᱵᱟᱝ ᱨᱮᱦᱚᱸ ᱦᱚᱨᱦᱚ ᱞᱮᱜᱼᱟ ᱚᱲᱟᱜ ᱠᱚ᱾ ᱡᱟᱦᱟᱸ ᱥᱮᱫ ᱞᱮ ᱥᱮᱱᱚᱜᱼᱟ, ᱥᱤᱧ ᱜᱤᱰᱤ ᱠᱟᱜᱼᱟ ᱞᱮ, ᱢᱟᱱᱮ ᱥᱤᱧ ᱢᱟᱱᱮ ᱡᱷᱤᱡ ᱜᱤᱰᱤ ᱠᱟᱜ ᱨᱮᱦᱚᱸ ᱞᱮ ᱴᱷᱤᱠ ᱜᱮᱭᱟ, ᱟᱡ ᱮ ᱛᱟᱦᱮᱱ ᱠᱷᱟᱱ ᱪᱤᱞᱤ ᱦᱚᱸ ᱚᱲᱟᱜ ᱵᱟᱠᱚ ᱵᱚᱞᱚᱱᱟ᱾ ᱟᱨ ᱱᱤᱛᱚᱜ ᱢᱟ ᱚᱲᱟᱜ ᱠᱚ ᱯᱩᱨᱟᱹ ᱯᱷᱟᱫᱟ ᱜᱮ ᱵᱩᱡᱷᱟᱹᱜ ᱠᱟᱱᱟ, ᱠᱷᱟᱹᱞᱤ ᱠᱷᱟᱹᱞᱤ ᱜᱮ ᱵᱩᱡᱷᱟᱹᱜ ᱠᱟᱱᱟ, ᱱᱤᱥᱚᱱ ᱜᱮ ᱵᱩᱡᱷᱟᱹᱜ ᱠᱟᱱᱟ᱾ ᱟᱨ ᱡᱟᱦᱟᱸ ᱥᱮᱫ ᱱᱤᱛᱚᱜ ᱞᱮ ᱪᱟᱞᱟᱜᱼᱟ, ᱪᱟᱹᱵᱷᱤ ᱵᱟᱝᱠᱷᱟᱱ, ᱪᱟᱹᱵᱷᱤ ᱥᱤᱧ ᱯᱚᱴᱚᱢ ᱵᱟᱝᱠᱷᱟᱱ ᱚᱠᱟ ᱥᱮᱫ ᱦᱚᱸ ᱵᱟᱞᱮ ᱪᱟᱞᱟᱣ ᱫᱟᱲᱮᱭᱟᱜᱼᱟ᱾ ᱟᱨ ᱟᱡ ᱛᱟᱦᱮᱸ ᱠᱟᱱ ᱡᱚᱦᱚᱜ ᱫᱚ ᱵᱟᱞᱮ ᱥᱤᱧ ᱜᱚᱫᱟ, ᱵᱟᱞᱮ ᱪᱟᱹᱵᱷᱤ ᱜᱚᱫ ᱨᱮᱦᱚᱸ ᱴᱷᱤᱠ ᱜᱮ ᱛᱟᱦᱮᱸ ᱞᱮᱱᱟ ᱚᱲᱟᱜ ᱫᱩᱣᱟᱹᱨ ᱠᱚ᱾ ᱟᱨ ᱱᱤᱛᱚᱝ ᱫᱚ ᱚᱱᱠᱟ ᱫᱚ ᱱᱟᱦᱟᱜ ᱵᱟᱭ ᱜᱟᱱᱚᱜᱼᱟ᱾ ᱟᱨ ᱴᱷᱤᱠ ᱜᱮᱭᱟ ᱛᱟᱵᱚ, ᱱᱚᱣᱟ ᱵᱷᱤᱰᱤᱭᱳ ᱫᱚ ᱱᱤᱝᱠᱟᱹ ᱜᱮ᱾ ᱟᱨ ᱧᱟᱯᱟᱢ ᱟᱵᱚᱱ ᱱᱟᱦᱟᱜ ᱟᱨᱦᱚᱸ ᱚᱱᱠᱟ ᱜᱮ ᱱᱮᱠᱥᱴ ᱵᱷᱤᱰᱤᱭᱳ ᱨᱮ᱾